ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱮᱦᱮᱧ ᱡᱟᱦᱟᱸ ᱵᱷᱤᱰᱤᱭᱳ ᱞᱤᱧ ᱟᱹᱜᱩ ᱠᱟᱜᱼᱟ, ᱚᱱᱟ ᱫᱚ ᱟᱯᱮ ᱠᱚᱣᱟᱜ ᱠᱟᱛᱷᱟ ᱞᱮᱠᱟ ᱛᱮᱜᱮ ᱟᱹᱜᱩ ᱦᱩᱭ ᱟᱠᱟᱱᱟ᱾ ᱛᱚ ᱵᱟᱲᱟᱭ ᱥᱟᱱᱟ ᱞᱮᱫ ᱯᱮ ᱛᱟᱵᱚᱱᱟ, ᱵᱟᱨ ᱫᱷᱟᱣ ᱥᱮ ᱯᱮ ᱫᱷᱟᱣ ᱱᱚᱣᱟ ᱠᱚᱢᱮᱱᱴ ᱫᱚᱞᱤᱧ ᱟᱸᱡᱚᱢ ᱞᱮᱜᱼᱟ᱾ ᱵᱟᱨᱭᱟ ᱥᱚᱸᱰᱮ, ᱦᱚᱞᱟᱱᱟᱜ ᱢᱮᱥᱟ ᱦᱚᱞᱟ ᱡᱟᱦᱟᱸ ᱢᱤᱫᱴᱮᱱ ᱥᱚᱸᱰᱮ ᱛᱟᱞᱟ ᱵᱷᱤᱰᱤᱭᱳ ᱞᱤᱧ ᱚᱰᱚᱠ ᱠᱮᱜᱼᱟ, ᱚᱱᱟ ᱨᱮᱦᱚᱸ ᱞᱤᱧ ᱯᱟᱲᱦᱟᱣ ᱠᱮᱜᱼᱟ, ᱚᱱᱟ ᱨᱮ ᱢᱤᱫᱴᱮᱱ ᱛᱟᱦᱮᱸ ᱠᱟᱱᱟ, ᱢᱟᱱᱮ ᱴᱳᱴᱟᱞ ᱢᱮᱥᱟ ᱞᱮᱠᱷᱟᱱ ᱫᱚ ᱯᱮᱭᱟ ᱜᱟᱱ, ᱯᱮᱭᱟ ᱜᱟᱱ ᱥᱚᱸᱰᱮ ᱨᱮᱱᱟᱜ ᱛᱮᱞᱟ ᱨᱮ ᱱᱚᱣᱟ ᱠᱟᱛᱷᱟ ᱞᱤᱧ ᱟᱸᱡᱚᱢ ᱠᱮᱜᱼᱟ ᱡᱮ ᱟᱹᱵᱤᱱᱟᱜ ᱩᱢᱮᱨ ᱫᱚ ᱛᱤᱱᱟᱹᱜ? ᱦᱳᱭ, ᱡᱮ ᱦᱤᱞᱤ ᱫᱟᱫᱟ ᱟᱨ ᱦᱤᱞᱤ, ᱟᱹᱵᱤᱱᱟᱜ ᱩᱢᱮᱨ ᱫᱚ ᱛᱤᱱᱟᱹᱜ? ᱵᱟᱲᱟᱭ ᱥᱟᱱᱟᱭᱮᱫ ᱠᱚᱣᱟ᱾ ᱟᱫᱚ ᱠᱟᱛᱷᱟ ᱢᱟ ᱦᱟᱸᱜ ᱦᱚᱲ ᱢᱟ ᱦᱟᱸᱜ ᱦᱟᱭᱤᱴ ᱨᱮᱢᱟ ᱦᱟᱸᱜ ᱦᱩᱰᱤᱧ ᱧᱚᱜ ᱜᱤᱧ ᱧᱮᱞᱚᱜ ᱠᱟᱱᱟ᱾ ᱟᱨ ᱤᱧ ᱢᱟ ᱩᱥᱩᱞ ᱜᱮ ᱧᱮᱞᱚᱜ ᱩᱥᱩᱞ ᱜᱮ ᱧᱮᱞᱚᱜ ᱠᱟᱱᱟ᱾ ᱦᱚᱲ ᱠᱚ ᱵᱷᱟᱹᱵᱤᱭᱮᱫᱼᱟ ᱱᱩᱭ ᱫᱚ 30 ᱵᱚᱪᱷᱚᱨ, ᱤᱧ ᱫᱚ 15 ᱵᱚᱪᱷᱚᱨ᱾ ᱦᱚᱲ ᱠᱚ ᱵᱷᱟᱹᱵᱤᱭᱮᱫᱼᱟ ᱱᱩᱭ ᱫᱚ 40 ᱵᱚᱪᱷᱚᱨ, ᱤᱧ ᱫᱚ 25 ᱵᱚᱪᱷᱚᱨ᱾ ᱦᱚᱲ ᱠᱚ ᱵᱷᱟᱹᱵᱤᱭᱮᱫᱼᱟ ᱱᱩᱭ ᱫᱚ ᱜᱤᱫᱽᱨᱟᱹ ᱜᱮᱭᱟᱭ, 5 ᱵᱚᱪᱷᱚᱨ ᱜᱟᱱᱮ ᱦᱩᱭᱩᱜᱼᱟ, ᱱᱩᱭ ᱫᱚᱭ ᱦᱩᱭᱩᱜ ᱠᱟᱱᱟᱭ 15 ᱵᱚᱪᱷᱚᱨ᱾ ᱦᱚᱲ ᱠᱚ ᱵᱷᱟᱹᱵᱤᱭᱮᱫᱼᱟ ᱤᱧ ᱫᱚ ᱚᱥᱴᱚᱢ ᱠᱞᱟᱥ ᱤᱧ ᱚᱞᱚᱜ ᱠᱟᱱᱟ, 8 ᱠᱞᱟᱥ, ᱟᱨ ᱵᱟᱝᱠᱷᱟᱱ ᱫᱚ ᱦᱟᱭᱮᱥᱴᱞᱤ 10 ᱠᱞᱟᱥ ᱯᱚᱨᱤᱠᱠᱷᱟ ᱮᱢᱚᱜ ᱤᱧ ᱥᱮᱱᱚᱜ ᱠᱟᱱᱟ, ᱟᱹᱣᱨᱤᱧ ᱮᱢᱟ᱾ ᱢᱮᱱᱠᱷᱟᱱ ᱱᱩᱭ ᱫᱚ ᱠᱚᱞᱮᱡᱮᱜᱼᱟ, ᱚᱱᱠᱟ ᱦᱚᱸᱠᱚ ᱵᱷᱟᱹᱵᱤᱭᱮᱫᱼᱟ᱾ ᱟᱹᱰᱤᱜᱟᱱ ᱦᱚᱲ ᱠᱚ ᱞᱟᱹᱭᱮᱫᱼᱟ, ᱵᱟᱝᱟ, ᱦᱟᱭᱤᱴ ᱨᱮ ᱫᱟᱫᱟᱭ ᱵᱟᱝᱨᱟ ᱜᱮᱭᱟ, ᱢᱮᱱᱫᱚ ᱵᱟᱹᱲᱛᱤ ᱜᱮᱭᱟ, ᱢᱮᱱᱫᱚ 50 ᱩᱢᱮᱨ ᱜᱟᱱᱮ ᱦᱩᱭ ᱫᱟᱲᱮᱭᱟᱜᱼᱟ᱾ ᱟᱨ ᱦᱤᱞᱤ ᱫᱚ ᱦᱩᱭ ᱫᱟᱲᱮᱭᱟᱜᱼᱟ ᱠᱩᱪᱤ ᱧᱚᱜ ᱮ ᱧᱮᱞᱚᱜ ᱠᱟᱱᱟᱭ, 10 ᱵᱚᱪᱷᱚᱨ ᱜᱟᱱᱮ ᱦᱩᱭ ᱫᱟᱲᱮᱭᱟᱜᱼᱟ᱾ ᱡᱩᱫᱤ ᱦᱤᱞᱤ ᱦᱟᱭ ᱥᱠᱩᱞᱮ ᱪᱟᱞᱟᱜ ᱠᱟᱱᱟᱭ, ᱛᱚᱵᱮ ᱫᱚ ᱫᱟᱫᱟ ᱫᱚ ᱦᱚᱭᱛᱳᱭ ᱦᱟᱲᱟᱢ ᱪᱟᱵᱟ ᱟᱠᱟᱱᱟ, ᱚᱱᱟ ᱦᱚᱸ ᱦᱩᱭ ᱫᱟᱲᱮᱭᱟᱜ ᱠᱟᱱᱟ᱾ ᱚᱱᱠᱟ ᱦᱚᱸᱠᱚ ᱵᱷᱟᱹᱵᱤ ᱫᱟᱲᱮᱭᱟᱜ ᱠᱟᱱᱟ᱾ ᱚᱱᱟ ᱠᱷᱟᱹᱛᱤᱨ ᱥᱟᱱᱟᱢ ᱞᱮᱠᱟᱱᱟᱜ ᱮᱴᱠᱮᱴᱚᱬᱮ ᱛᱮᱦᱮᱧ ᱫᱚ ᱠᱚᱱᱯᱷᱤᱭᱩᱡᱽ ᱨᱮ ᱢᱮᱱᱟᱜ ᱠᱚᱣᱟ, ᱠᱚᱱᱯᱷᱤᱭᱩᱡᱽ ᱨᱮ ᱢᱮᱱᱟᱜ ᱠᱚᱣᱟ᱾ ᱛᱮᱦᱮᱧ ᱫᱚ ᱯᱩᱨᱟᱹ ᱠᱞᱤᱭᱟᱨᱚᱜ ᱛᱟᱵᱚᱱᱟ ᱱᱚᱣᱟ ᱠᱚ ᱰᱟᱣᱩᱴ᱾ ᱛᱚ ᱦᱚᱞᱟ ᱡᱟᱦᱟᱸ ᱵᱷᱤᱰᱤᱭᱳ ᱞᱤᱧ ᱟᱲᱟᱜ ᱞᱮᱜᱼᱟ, ᱚᱱᱟ ᱞᱤᱧ ᱞᱟᱹᱭ ᱥᱚᱫᱚᱨ ᱞᱮᱜᱼᱟ ᱛᱤᱥᱚᱜ ᱞᱤᱧ ᱧᱮᱯᱮᱞ ᱞᱮᱱᱟ, ᱚᱠᱟ ᱩᱢᱮᱨ ᱨᱮ ᱪᱮᱫ ᱞᱤᱧ ᱪᱤᱠᱟᱹ ᱠᱮᱜᱼᱟ, ᱥᱟᱱᱟᱢ ᱞᱮᱠᱟᱱᱟᱜ ᱮᱴᱠᱮᱴᱚᱬᱮ ᱡᱷᱚᱛᱚ ᱵᱚᱱ ᱞᱟᱹᱭᱟ, ᱡᱷᱚᱛᱚ ᱦᱚᱲ ᱯᱮ ᱵᱟᱲᱟᱭ ᱫᱟᱲᱮᱭᱟᱜᱼᱟ᱾ ᱱᱤᱭᱟᱹ ᱛᱟᱭᱚᱢ ᱫᱚ ᱱᱚᱣᱟ ᱨᱮᱱᱟᱜ ᱠᱩᱠᱞᱤ ᱫᱚ ᱦᱟᱸᱜ ᱟᱞᱚᱯᱮ ᱫᱚᱦᱚᱭ ᱛᱟᱵᱚᱱᱟ᱾ ᱫᱟᱫᱟ ᱟᱨ ᱩᱢᱮᱨ ᱫᱚ ᱛᱤᱱᱟᱹᱜ? ᱱᱚᱣᱟ ᱨᱮᱱᱟᱜ ᱮᱱᱥᱟᱨ ᱦᱚᱸ ᱟᱫᱚ ᱵᱟᱹᱞᱤᱧ ᱞᱟᱹᱭᱟ᱾ ᱟᱪᱪᱷᱟ, ᱱᱚᱣᱟ ᱯᱟᱲᱦᱟᱣ ᱟᱹᱞᱤᱧ, ᱟᱫᱚᱞᱤᱧ ᱵᱟᱹᱜᱤ ᱦᱚᱴᱚᱣᱟᱜᱼᱟ᱾ ᱟᱪᱪᱷᱟ, ᱯᱩᱭᱞᱩ ᱥᱮᱱ ᱠᱷᱚᱱ ᱵᱚᱱ ᱪᱟᱞᱟᱜᱼᱟ᱾ ᱟᱵᱚ ᱥᱟᱱᱛᱟᱲ ᱦᱚᱲ ᱢᱟ ᱚᱠᱟ ᱠᱷᱚᱡ ᱩᱢᱮᱨ ᱵᱚᱱ ᱵᱟᱲᱟᱭ ᱫᱟᱲᱮᱭᱟᱜᱼᱟ? ᱪᱤᱠᱟᱹ ᱛᱮᱵᱚᱱ ᱵᱟᱲᱟᱭᱟ? ᱟᱵᱚ ᱢᱟ ᱡᱟᱱᱟᱢ ᱡᱚᱠᱷᱟᱜ ᱢᱟ ᱟᱵᱚ ᱢᱟ ᱩᱭᱦᱟᱹᱨ ᱵᱟᱹᱱᱩᱜ ᱛᱟᱵᱚᱱᱟ᱾ ᱦᱮᱸ? ᱛᱚ ᱚᱠᱚᱭ ᱞᱟᱹᱭ ᱫᱟᱲᱮᱭᱟᱜᱼᱟ? ᱱᱚᱣᱟ ᱫᱚ ᱟᱭᱳ ᱟᱨ ᱵᱟᱵᱟ ᱜᱮᱠᱤᱱ ᱞᱟᱹᱭ ᱫᱟᱲᱮᱭᱟᱜᱼᱟ᱾ ᱦᱳᱭ᱾ ᱟᱪᱪᱷᱟ, ᱡᱟᱦᱟᱸᱭ ᱨᱮᱱ ᱟᱭᱳ ᱵᱟᱵᱟ ᱮᱡᱩᱠᱮᱴᱮᱰ ᱦᱚᱲ, ᱡᱟᱦᱟᱸᱭ ᱨᱮᱱ ᱟᱭᱳ ᱵᱟᱵᱟ ᱱᱟᱥᱮᱱᱟᱜ ᱚᱞ ᱯᱟᱲᱦᱟᱣ ᱠᱚ ᱵᱟᱲᱟᱭᱟ, ᱮᱡᱩᱠᱮᱴᱮᱰ ᱠᱟᱱᱟ ᱠᱚ, ᱢᱟᱱ ᱫᱚ ᱥᱤᱠᱠᱷᱤᱛ ᱟᱠᱟᱱᱟ ᱠᱚ, ᱜᱤᱫᱽᱨᱟᱹᱭ ᱡᱟᱱᱟᱢᱮᱱ ᱛᱟᱭᱚᱢ ᱚᱱᱟ ᱰᱮᱴ ᱫᱚᱠᱚ ᱚᱞ ᱫᱚᱦᱚᱭᱟ, ᱵᱟᱠᱷᱟᱡ ᱠᱚ ᱩᱭᱦᱟᱹᱨ ᱫᱚᱦᱚᱭᱟ, 7/5/2025, ᱵᱟᱠᱷᱟᱡ ᱫᱚ 1/2/1990, ᱱᱚᱜᱼᱚᱭ ᱱᱚᱝᱠᱟ ᱢᱤᱫᱴᱟᱝ ᱰᱮᱴ ᱠᱚ ᱚᱞ ᱫᱚᱦᱚᱭᱟ᱾ ᱟᱨ ᱵᱟᱝᱠᱷᱟᱱ ᱫᱚ ᱚᱝᱜᱚᱱᱵᱟᱲᱤ ᱠᱚᱢᱟ ᱢᱮᱱᱟᱜ ᱠᱟᱜ ᱜᱮᱭᱟ᱾ ᱦᱳᱭ᱾ ᱚᱸᱰᱮ ᱠᱚ ᱮᱰᱢᱤᱥᱚᱱ ᱠᱚᱣᱟ ᱡᱚᱠᱷᱚᱱ, ᱚᱸᱰᱮ ᱦᱟᱸᱜ ᱦᱟᱸᱰᱮ ᱚᱞ ᱫᱚᱦᱚᱭᱟᱭ, ᱛᱚᱵᱮ ᱛᱚ ᱦᱟᱹᱱᱤ ᱫᱚ ᱚᱱᱟ ᱰᱮᱴᱮ ᱵᱟᱹᱭᱥᱟᱹᱣᱟᱭ᱾ ᱜᱟᱹᱰᱤᱭᱟᱱ ᱜᱮ ᱦᱟᱸᱜ ᱢᱮᱱᱫᱚ, ᱜᱟᱹᱰᱤᱭᱟᱱ ᱡᱩᱫᱤ ᱵᱟᱭ ᱚᱞ ᱫᱚᱦᱚᱭᱟ, ᱚᱝᱜᱚᱱᱵᱟᱲᱤ ᱫᱤᱫᱤ ᱫᱚ ᱚᱠᱟ ᱠᱷᱚᱱᱮ ᱵᱟᱹᱭᱥᱟᱹᱣᱟ? ᱟᱨ ᱱᱤᱛ ᱫᱚᱠᱚ ᱵᱟᱹᱭᱥᱟᱹᱣ ᱱᱚᱣᱟ ᱠᱷᱟᱹᱛᱤᱨ, ᱱᱤᱛ ᱫᱚ ᱜᱤᱫᱽᱨᱟᱹ ᱡᱟᱱᱟᱢ ᱥᱚᱸᱜᱮ ᱚᱝᱜᱚᱱᱵᱟᱲᱤ ᱫᱤᱫᱤ, ᱟᱥᱟ ᱫᱤᱫᱤ ᱠᱚᱦᱚᱸ ᱠᱚ ᱚᱞ ᱫᱚᱦᱚᱭᱮᱫᱼᱟ᱾ ᱟᱢ ᱵᱟᱢ ᱩᱭᱦᱟᱹᱨ ᱠᱟᱜᱼᱟ, ᱟᱥᱟ ᱫᱤᱫᱤ ᱠᱷᱟᱛᱟ ᱨᱮ ᱚᱞ ᱟᱠᱟᱫ ᱦᱳᱭ, ᱦᱳᱭ᱾ ᱡᱮ ᱱᱚᱣᱟ ᱰᱮᱴ ᱨᱮ ᱱᱩᱭ ᱜᱤᱫᱽᱨᱟᱹ ᱫᱚ᱾ ᱱᱤᱛᱟᱜ ᱫᱚ ᱥᱤᱥᱴᱮᱢ ᱴᱷᱤᱠ ᱜᱮᱭᱟ, ᱢᱮᱱᱠᱷᱟᱱ ᱟᱵᱚ ᱫᱚ ᱥᱮᱫᱟᱭ ᱠᱟᱛᱷᱟ ᱵᱚᱱ ᱨᱚᱯᱚᱲᱟ᱾ ᱟᱵᱚ, ᱟᱹᱞᱤᱧ ᱢᱟ ᱱᱤᱛ ᱨᱤᱱ ᱢᱟ ᱵᱟᱝ ᱠᱟᱱᱟᱞᱤᱧ᱾ ᱦᱳᱭ, ᱦᱳᱭ᱾ ᱛᱚ ᱱᱩᱠᱤᱱ ᱦᱚᱸ ᱩᱛᱤ ᱥᱩᱛᱤ ᱱᱤᱛ ᱨᱤᱱ ᱢᱟ ᱵᱟᱝᱟ, ᱠᱟᱹᱴᱤᱡ ᱦᱟᱱᱛᱮ ᱢᱟᱨᱮ ᱧᱚᱜ ᱜᱮᱭᱟ ᱠᱤᱱ᱾ ᱦᱳᱭ, ᱦᱳᱭ᱾ ᱟᱪᱪᱷᱟ, ᱛᱚᱵᱮ ᱤᱧ ᱡᱚᱠᱷᱚᱱ ᱰᱮᱴ ᱚᱯᱷ ᱵᱟᱨᱛᱷ ᱠᱚᱱᱯᱷᱤᱭᱩᱡᱽ ᱨᱤᱧ ᱯᱟᱲᱟᱣᱮᱱᱟ, ᱡᱚᱠᱷᱚᱱ ᱰᱮᱴ ᱚᱯᱷ ᱵᱟᱨᱛᱷ ᱛᱚᱞᱟᱥ ᱨᱤᱧ ᱚᱰᱚᱠᱮᱱᱟ, ᱟᱪᱪᱷᱟ, ᱩᱱ ᱡᱚᱠᱷᱚᱱ ᱮᱢᱟᱱ ᱛᱮᱢᱟᱱ ᱮᱴᱠᱮᱴᱚᱬᱮᱧ ᱵᱩᱡᱷᱟᱹᱣ ᱠᱮᱜᱼᱟ᱾ ᱪᱮᱫ ᱠᱷᱟᱹᱛᱤᱨᱤᱧ ᱠᱚᱱᱯᱷᱤᱭᱩᱡᱽ ᱮᱱᱟ? ᱤᱧ ᱚᱞ ᱯᱟᱲᱦᱟᱣ ᱨᱮ ᱡᱟᱦᱟᱸ ᱰᱮᱴ ᱚᱯᱷ ᱵᱟᱨᱛᱷ ᱦᱮᱱᱟᱜ, ᱚᱱᱟ ᱢᱟᱲᱟᱝ ᱤᱧ ᱟᱯᱮᱧ ᱞᱟᱹᱭ ᱟᱯᱮ ᱠᱟᱱ ᱛᱟᱵᱚᱱᱟ᱾ ᱚᱞ ᱯᱟᱲᱦᱟᱣ ᱨᱮᱱᱟᱜ ᱰᱮᱴ ᱚᱯᱷ ᱵᱟᱨᱛᱷ ᱤᱧᱟᱹᱜ 1990 ᱢᱮᱱᱟᱜᱼᱟ᱾ 1990᱾ ᱟᱪᱪᱷᱟ᱾ 1990 ᱠᱷᱚᱡ ᱡᱩᱫᱤ ᱵᱚᱱ ᱦᱤᱥᱟᱹᱵᱟ, 7/5/1990, ᱢᱮᱱᱫᱚ 7/5, ᱢᱮ ᱢᱟᱥᱚ 7 ᱛᱟᱹᱨᱤᱠᱷ, ᱢᱮ ᱢᱟᱥᱚ 7 ᱛᱟᱹᱨᱤᱠᱷ, ᱱᱚᱜᱼᱚᱭ ᱡᱟᱦᱟᱸ ᱦᱚᱞᱟ ᱢᱟᱦᱫᱮᱨ ᱞᱟᱝ ᱵᱟᱯᱞᱟᱭᱮᱱ ᱫᱚ, ᱵᱟᱦᱟ ᱥᱟᱶᱟᱭᱮᱱ ᱫᱚ, 7 ᱛᱟᱹᱨᱤᱠᱷ ᱜᱮᱞᱤᱧ ᱵᱟᱦᱟ ᱥᱟᱶᱟᱭᱮᱱᱟ, ᱢᱮ ᱢᱟᱥᱚ ᱜᱮᱞᱤᱧ ᱵᱟᱦᱟ ᱥᱟᱶᱟᱭᱮᱱᱟ᱾ ᱤᱧᱟᱹᱜ ᱰᱮᱴ ᱚᱯᱷ ᱵᱟᱨᱛᱷ ᱦᱚᱸ ᱚᱱᱟᱜᱮ 7/5, ᱤᱱᱟᱹ ᱰᱮᱴ ᱨᱮᱜᱮ᱾ ᱢᱮᱱᱠᱷᱟᱱ ᱤᱧ ᱫᱚ ᱱᱚᱣᱟ ᱵᱟᱦᱟ ᱥᱟᱶᱟ ᱰᱮᱴ ᱫᱚ ᱵᱟᱹᱧ ᱯᱷᱟᱭᱱᱟᱞ ᱞᱮᱜᱼᱟ, ᱢᱚᱬᱮ ᱢᱟᱯᱟᱧᱡᱤ ᱠᱚ ᱯᱷᱟᱭᱱᱟᱞ ᱞᱮᱜᱼᱟ᱾ ᱟᱪᱪᱷᱟ, ᱱᱚᱣᱟ ᱫᱚ ᱯᱷᱚᱞᱥ ᱰᱮᱴ ᱚᱯᱷ ᱵᱟᱨᱛᱷ ᱠᱟᱱᱟ, ᱱᱚᱣᱟ ᱫᱚ ᱦᱟᱸᱜ ᱥᱟᱹᱨᱤᱭᱟᱜ ᱫᱚ ᱵᱟᱝ ᱠᱟᱱᱟ᱾ ᱥᱠᱩᱞ ᱨᱮᱱᱟᱜ ᱰᱮᱴ ᱚᱯᱷ ᱵᱟᱨᱛᱷ 7/5/1990᱾ 1990 ᱠᱷᱚᱡ ᱡᱩᱫᱤ 2023 ᱵᱚᱱ ᱦᱤᱥᱟᱹᱵᱟ, ᱱᱚᱛᱮ 23 ᱵᱚᱨᱥᱚ, ᱦᱟᱱᱛᱮ ᱦᱩᱭᱩᱜ ᱠᱟᱱᱟ 10 ᱵᱚᱪᱷᱚᱨ, ᱚᱱᱠᱟ ᱛᱮᱠᱷᱟᱱ 33 ᱵᱚᱪᱷᱚᱨ ᱦᱩᱭᱩᱜ ᱠᱟᱱᱟ᱾ ᱟᱪᱪᱷᱟ᱾ ᱛᱟ ᱢᱟᱱᱮ ᱤᱧᱟᱹᱜ ᱮᱡᱽ ᱫᱚ 33 ᱵᱚᱪᱷᱚᱨ᱾ ᱱᱚᱰᱮ ᱦᱟᱸᱜ ᱵᱚᱱ ᱵᱷᱟᱹᱵᱤ ᱠᱮᱜᱼᱟ, ᱤᱧ ᱦᱚᱸ ᱚᱱᱠᱟ ᱜᱤᱧ ᱵᱷᱟᱹᱵᱤ ᱛᱟᱦᱮᱸᱫ, 33 ᱵᱚᱪᱷᱚᱨ᱾ ᱟᱪᱪᱷᱟ᱾ ᱤᱧ ᱫᱟᱫᱟ, ᱤᱧ ᱠᱷᱚᱡ ᱡᱟᱦᱟᱸᱭ 3 ᱥᱮᱨᱢᱟᱭ ᱢᱟᱨᱟᱝᱟᱭ, ᱩᱱᱤᱭᱟᱜ ᱮᱡᱽ ᱦᱩᱭᱩᱜ ᱠᱟᱱᱟ ᱤᱧ ᱠᱷᱚᱡ 3 ᱥᱮᱨᱢᱟᱭ ᱦᱩᱰᱤᱧᱟ᱾ ᱟᱪᱪᱷᱟ, 30 ᱟᱡᱟᱜ ᱵᱚᱪᱷᱚᱨ? ᱦᱮᱸ? 30 ᱵᱚᱪᱷᱚᱨ᱾ ᱟᱡᱟᱜ ᱮᱡᱽ ᱫᱚ ᱦᱩᱭᱩᱜ ᱠᱟᱱᱟ 30 ᱵᱚᱪᱷᱚᱨ᱾ ᱤᱧ ᱠᱷᱚᱡ ᱢᱟᱨᱟᱝ, ᱩᱱᱤᱭᱟᱜ ᱰᱮᱴ ᱚᱯᱷ ᱵᱟᱨᱛᱷ ᱡᱟᱦᱟᱸ ᱥᱠᱩᱞ ᱨᱮ ᱚᱞ ᱟᱠᱟᱱᱟ, ᱢᱟᱱᱮ ᱤᱧ ᱠᱷᱚᱡ ᱢᱟᱨᱟᱝᱟᱭ ᱚᱠᱚᱭ 3 ᱥᱮᱨᱢᱟᱭ ᱢᱟᱨᱟᱝᱟᱭ, ᱩᱱᱤ ᱫᱚ ᱥᱠᱩᱞ ᱰᱮᱴ ᱨᱮᱫᱚ ᱤᱧ ᱠᱷᱚᱡ ᱫᱚ 3 ᱥᱮᱨᱢᱟᱭ ᱦᱩᱰᱤᱧᱟ᱾ ᱟᱪᱪᱷᱟ᱾ ᱢᱟᱱᱮ ᱫᱚ ᱛᱟᱞᱟᱨᱮ 6 ᱥᱮᱨᱢᱟ ᱨᱮᱱᱟᱜ ᱚᱱᱛᱚᱨ᱾ 3 ᱥᱮᱨᱢᱟ ᱢᱟᱲᱟᱝᱟᱭ ᱨᱤᱭᱮᱞ ᱨᱮ, ᱥᱠᱩᱞ ᱨᱮᱫᱚ 3 ᱥᱮᱨᱢᱟᱭ ᱦᱩᱰᱤᱧᱟᱭ᱾ ᱤᱧ ᱡᱚᱠᱷᱚᱱ 1990 ᱰᱮᱴ ᱚᱯᱷ ᱵᱟᱨᱛᱷ ᱛᱤᱧ, ᱤᱧ ᱯᱨᱚᱛᱷᱚᱢ ᱠᱞᱟᱥ ᱨᱤᱧ ᱚᱞᱚᱜ ᱛᱟᱦᱮᱸᱜᱼᱟ, ᱤᱧ ᱫᱟᱫᱟ ᱢᱟᱨᱟᱝᱤᱡ, ᱤᱧ ᱠᱷᱚᱡ ᱦᱩᱰᱤᱧ ᱢᱟᱨᱟᱝᱤᱡ, ᱩᱱᱤ ᱦᱚᱸ ᱟᱞᱮ ᱥᱟᱞᱟᱜ ᱜᱮ ᱚᱞᱚᱜ ᱛᱟᱦᱮᱸᱫ᱾ ᱢᱮᱱᱫᱚ ᱤᱧ ᱥᱟᱞᱟᱜ ᱫᱚ ᱩᱱᱤ ᱫᱚ ᱵᱟᱭ ᱚᱞᱚᱜ ᱛᱟᱦᱮᱸᱜᱼᱟ, ᱤᱧ ᱟᱠᱚ ᱥᱟᱞᱟᱜ ᱤᱧ ᱚᱞᱚᱜ ᱛᱟᱦᱮᱸᱫ᱾ ᱟᱠᱚ ᱥᱟᱞᱟᱜ? ᱟᱠᱚ ᱥᱟᱞᱟᱜ ᱤᱧ ᱚᱞᱚᱜ ᱛᱟᱦᱮᱸᱫ, ᱤᱧ ᱫᱟᱫᱟ ᱛᱟᱠᱚ ᱥᱟᱞᱟᱜ᱾ ᱤᱧ ᱵᱟᱵᱟ ᱦᱚᱸᱭ ᱵᱷᱮᱡᱟᱧ ᱛᱟᱦᱮᱸᱫ, "ᱫᱩ ᱪᱟᱞᱟᱜ ᱢᱮ ᱥᱠᱩᱞ", ᱢᱮᱱᱫᱚ ᱟᱠᱚ ᱥᱟᱞᱟᱜ᱾ ᱤᱧ ᱚᱞᱚᱜ ᱛᱟᱦᱮᱸᱜᱼᱟ ᱤᱧ᱾ ᱩᱱᱤ ᱦᱚᱸ ᱵᱟᱭ ᱵᱷᱮᱡᱟ ᱢᱮᱭᱟ ᱡᱮ ᱫᱟᱫᱟ ᱛᱟᱠᱚ ᱴᱷᱮᱱ ᱫᱩᱲᱩᱵ ᱢᱮ, ᱩᱱᱤ ᱦᱚᱸ ᱤᱥᱠᱩᱞᱮ ᱵᱷᱮᱡᱟ ᱢᱮᱭᱟ᱾ ᱤᱥᱠᱩᱞᱮ ᱵᱷᱮᱡᱟᱧᱟ, ᱤᱧ ᱟᱠᱚ ᱥᱟᱞᱟᱜ ᱜᱤᱧ ᱫᱩᱲᱩᱵ ᱠᱚᱜᱼᱟ᱾ ᱟᱠᱚ ᱯᱨᱚᱛᱷᱚᱢ ᱨᱮᱠᱚ ᱫᱩᱲᱩᱵ ᱠᱚᱜᱼᱟ, ᱤᱧ ᱫᱚ ᱚᱝᱜᱚᱱᱵᱟᱲᱤ ᱠᱚ ᱵᱷᱮᱡᱟᱧᱟ, ᱤᱧ ᱫᱚ ᱤᱧ ᱫᱟᱫᱟ ᱴᱷᱮᱡ ᱜᱤᱧ ᱫᱩᱲᱩᱵ ᱠᱚᱜᱼᱟ᱾ ᱤᱧ ᱫᱟᱫᱟ ᱛᱟᱠᱚ ᱥᱟᱞᱟᱜ ᱜᱤᱧ ᱫᱩᱲᱩᱵ ᱠᱚᱜᱼᱟ, ᱡᱟᱦᱟᱸ ᱯᱚᱨ ᱨᱮ ᱤᱧ ᱫᱚ ᱟᱫᱚ ᱠᱞᱟᱥ ᱫᱚ ᱤᱧ ᱫᱟᱫᱟ ᱛᱟᱠᱚ ᱥᱟᱞᱟᱜ ᱜᱮ ᱪᱟᱞᱟᱣᱮᱱᱟ᱾ ᱤᱱᱟᱹ ᱚᱠᱛᱚ ᱨᱮ ᱩᱱᱠᱩᱣᱟᱜ ᱰᱮᱴ ᱚᱯᱷ ᱵᱟᱨᱛᱷ ᱚᱞ ᱟᱠᱟᱱᱟ 1900, ᱚᱠᱟ ᱞᱮᱠᱟ ᱚᱞ ᱟᱠᱟᱱᱟ? 3 ᱥᱮᱨᱢᱟ ᱦᱩᱰᱤᱧ ᱠᱷᱟᱱ ᱫᱚ 90 ᱠᱷᱚᱡ ᱛᱚᱵᱮ ᱫᱚ ᱛᱤᱱᱟᱹᱜ ᱚᱞ ᱠᱚᱜᱼᱟ? 3 ᱥᱮᱨᱢᱟ ᱦᱩᱰᱤᱧ ᱠᱷᱟᱱ ᱫᱚ 1993 ᱜᱟᱱ ᱚᱞ ᱟᱠᱟᱱᱟ᱾ 93, 92, 93, 94, ᱚᱱᱮ ᱚᱱᱠᱟ ᱚᱞ ᱟᱠᱟᱱᱟ ᱤᱧ ᱫᱟᱫᱟ ᱛᱟᱠᱚᱣᱟᱜ ᱰᱮᱴ ᱚᱯᱷ ᱵᱟᱨᱛᱷ᱾ ᱢᱟᱱᱮ ᱩᱱᱠᱩ ᱥᱠᱩᱞ ᱨᱮ ᱤᱧᱟᱹᱜ ᱫᱚ 90 ᱚᱞ ᱟᱠᱟᱱᱟ, ᱤᱧ ᱫᱚ 3 ᱥᱮᱨᱢᱟᱧ ᱢᱟᱨᱟᱝᱟ ᱟᱠᱚ ᱠᱷᱚᱡ᱾ ᱢᱟᱱᱮ ᱱᱩᱱᱟᱹᱜ ᱵᱮᱠᱟᱨᱤᱭᱟᱹ ᱦᱮᱰᱢᱟᱥᱴᱟᱨᱟᱜ ᱚᱞ, ᱢᱚᱱᱚ ᱤᱪᱪᱷᱟᱹᱭ ᱚᱞ ᱠᱟᱜᱼᱟᱭ 1990, ᱤᱧ ᱫᱟᱫᱟᱣᱟᱜ ᱰᱮᱴ ᱚᱯᱷ ᱵᱟᱨᱛᱷ ᱫᱚ 1993᱾ ᱢᱟᱱᱮ 6 ᱥᱮᱨᱢᱟ ᱜᱮᱯ ᱱᱚᱰᱮ, 3 ᱥᱮᱨᱢᱟ ᱨᱤᱭᱮᱞ ᱨᱮ ᱢᱟᱨᱟᱝᱟᱭ, 3 ᱥᱮᱨᱢᱟ ᱫᱚ ᱥᱠᱩᱞ ᱨᱮᱭ ᱦᱩᱰᱤᱧᱟ᱾ ᱟᱪᱪᱷᱟ, ᱚᱱᱟ ᱦᱤᱥᱟᱹᱵ ᱛᱮᱞᱤᱧ ᱪᱟᱞᱟᱣᱮᱱᱟ, ᱪᱟᱞᱟᱣᱮᱱᱟ, 2006 ᱨᱮ ᱢᱮᱴᱨᱤᱠ ᱞᱤᱧ ᱯᱟᱥ ᱠᱮᱜᱼᱟ᱾ ᱟᱪᱪᱷᱟ᱾ 2006 ᱨᱮ ᱟᱹᱞᱤᱧ ᱡᱚᱠᱷᱚᱱ ᱢᱮᱴᱨᱤᱠ ᱞᱤᱧ ᱯᱟᱥ ᱠᱮᱜᱼᱟ, ᱤᱧ ᱫᱟᱫᱟ ᱫᱚ ᱢᱮᱴᱨᱤᱠ ᱯᱚᱨᱤᱠᱠᱷᱟ ᱟᱹᱣᱨᱤ ᱮᱢᱟᱭ᱾ ᱵᱟᱭ ᱮᱢ ᱠᱟᱜᱼᱟ᱾ 10 ᱠᱞᱟᱥ ᱜᱮ ᱟᱹᱣᱨᱤ ᱥᱮᱴᱮᱨᱚᱜ᱾ ᱩᱱᱤ ᱟᱨᱦᱚᱸᱭ ᱫᱩᱲᱩᱵ ᱫᱚᱦᱚᱭᱮᱱᱟ, ᱛᱟᱦᱮᱸ ᱫᱚᱦᱚᱭᱮᱱᱟ, ᱩᱱᱤ 10 ᱠᱞᱟᱥ ᱜᱮ ᱵᱟᱭ ᱮᱢ ᱠᱟᱜᱼᱟᱭ᱾ ᱢᱟᱱᱮ ᱟᱞᱮ ᱢᱟ ᱯᱩᱱ ᱵᱚᱭᱦᱟ, ᱢᱟᱨᱟᱝ ᱵᱚᱭᱦᱟ ᱫᱚ ᱡᱟᱹᱥᱛᱤ ᱵᱟᱭ ᱯᱟᱲᱦᱟᱣ ᱠᱟᱱᱟ, ᱥᱮᱠᱮᱱᱰ ᱤᱡ ᱫᱚ ᱩᱱᱤ ᱫᱚ ᱠᱚᱞᱮᱡᱽ ᱫᱷᱟᱹᱵᱤᱡ ᱮ ᱥᱮᱴᱮᱨ ᱠᱟᱜᱼᱟᱭ, ᱛᱷᱟᱨᱰ ᱤᱡ ᱛᱟᱞᱮ, ᱛᱷᱟᱨᱰᱟᱜ ᱠᱟᱛᱷᱟ ᱦᱟᱸᱜ ᱤᱧ ᱫᱩᱧ ᱞᱟᱹᱭᱟ᱾ ᱛᱷᱟᱨᱰ ᱤᱡ ᱛᱟᱞᱮ, ᱩᱱᱤ ᱫᱚ ᱢᱮᱴᱨᱤᱠ ᱟᱹᱣᱨᱤ ᱥᱮᱴᱮᱨᱚᱜᱼᱟᱭ, ᱤᱧ ᱫᱚ ᱢᱮᱴᱨᱤᱠ ᱤᱧ ᱮᱢ ᱦᱩᱭ ᱠᱮᱫ ᱜᱮᱭᱟ᱾ ᱩᱱᱤ ᱡᱟᱦᱟᱸᱭ 3 ᱥᱮᱨᱢᱟᱭ ᱢᱟᱨᱟᱝᱟ ᱤᱧ ᱠᱷᱚᱡ ᱨᱤᱭᱮᱞ ᱨᱮ, ᱤᱧ ᱟᱭᱳᱭ ᱞᱟᱹᱭᱟᱭ, ᱤᱧ ᱟᱭᱳᱣᱟᱜ ᱞᱟᱹᱭ ᱢᱟ ᱥᱟᱹᱨᱤ ᱜᱮ, 3 ᱥᱮᱨᱢᱟᱭ ᱢᱟᱨᱟᱝᱟ, ᱢᱮᱱᱠᱷᱟᱱ ᱤᱥᱠᱩᱞ ᱨᱮᱫᱚ 3 ᱥᱮᱨᱢᱟᱭ ᱦᱩᱰᱤᱧᱟ᱾ ᱢᱟᱱᱮ ᱤᱧᱟᱹᱜ 1990 ᱠᱷᱟᱱ ᱫᱚ ᱚᱸᱰᱮ ᱠᱷᱚᱡ 3 ᱥᱮᱨᱢᱟᱭ ᱦᱩᱰᱤᱧᱟ, ᱵᱷᱟᱹᱵᱤ ᱢᱮ᱾ ᱛᱚᱵᱮ ᱫᱚ ᱤᱧᱟᱹᱜ ᱰᱮᱴ ᱚᱯᱷ ᱵᱟᱨᱛᱷ ᱫᱚ ᱨᱤᱭᱮᱞ ᱨᱮᱫᱚ ᱦᱩᱭᱩᱜ ᱠᱟᱛᱷᱟ 1996 ᱠᱚ ᱥᱮᱱ ᱦᱩᱭᱩᱜ ᱠᱟᱛᱷᱟ, ᱟᱨ ᱵᱟᱝᱠᱷᱟᱱ ᱫᱚ 1995 ᱠᱚ ᱥᱮᱱ ᱦᱩᱭᱩᱜ ᱠᱟᱛᱷᱟ᱾ ᱡᱩᱫᱤ ᱚᱸᱰᱮ ᱠᱷᱚᱱ ᱵᱚᱱ ᱦᱤᱥᱟᱹᱵᱟ, 1995 ᱠᱷᱚᱱ ᱵᱚᱱ ᱦᱤᱥᱟᱹᱵᱟ, ᱦᱟᱱᱛᱮ 5 ᱥᱮᱨᱢᱟ, ᱱᱚᱛᱮ 23 ᱵᱚᱪᱷᱚᱨ, 23 ᱠᱷᱟᱱ ᱫᱚ 24, 25, 26, 27, 28 ᱵᱚᱪᱷᱚᱨ᱾ ᱱᱚᱣᱟ ᱫᱚ ᱟᱱᱩᱢᱟᱱᱤᱠ ᱤᱧᱤᱧ ᱵᱷᱟᱹᱵᱤᱭᱟ 28 ᱵᱚᱪᱷᱚᱨ ᱜᱟᱱ ᱫᱚ ᱴᱷᱤᱠ ᱧᱚᱜ ᱜᱤᱧ ᱵᱩᱡᱷᱟᱹᱜᱼᱟ, ᱱᱚᱜᱼᱚᱭ ᱱᱚᱝᱠᱟ ᱮᱴᱠᱮᱴᱚᱬᱮ᱾ ᱟᱪᱪᱷᱟ, ᱟᱭᱳ ᱴᱷᱮᱡ ᱡᱚᱠᱷᱚᱱᱤᱧ ᱥᱮᱱᱚᱜ ᱠᱟᱱᱟ, ᱛᱤᱥᱤᱧ ᱡᱟᱱᱟᱢ ᱞᱮᱱᱟ ᱭᱳ, ᱩᱱᱤ ᱞᱟᱹᱭᱟ, "ᱟᱢ ᱢᱟᱭ ᱫᱟᱜᱮᱫ ᱛᱟᱦᱮᱸᱜ ᱟᱭ ᱢᱟᱜᱽ ᱵᱚᱸᱜᱟ, ᱯᱷᱟᱹᱜᱩᱱ ᱵᱚᱸᱜᱟ ᱢᱩᱞᱩᱜ ᱟᱠᱟᱱᱟᱭ", ᱢᱟᱱᱮ ᱱᱚᱜᱼᱚᱭ ᱱᱚᱝᱠᱟ ᱠᱚ ᱞᱟᱹᱭᱟ, ᱪᱮᱫ ᱦᱚᱸ ᱵᱩᱡᱷᱟᱹᱣ ᱵᱟᱝ ᱵᱩᱡᱷᱟᱹᱜᱼᱟ᱾ ᱡᱷᱮᱸᱴ ᱵᱚᱸᱜᱟ ᱨᱮ, ᱥᱚᱦᱨᱟᱭ ᱵᱚᱸᱜᱟ ᱡᱚᱠᱷᱟ ᱤᱨᱚᱜ ᱠᱷᱚᱱᱤᱧ ᱦᱮᱡ ᱟᱠᱟᱱᱟ, ᱤᱱᱟᱹ ᱚᱠᱛᱚ ᱨᱮ ᱟᱢ ᱵᱟᱵᱟ ᱫᱚᱭ ᱜᱤᱛᱤᱡ ᱞᱮᱱᱟᱭ᱾ ᱱᱚᱜᱼᱚᱭ ᱱᱚᱝᱠᱟ ᱠᱚ ᱞᱟᱹᱭᱟ, ᱪᱮᱫ ᱦᱚᱸ ᱰᱮᱴ ᱚᱯᱷ ᱵᱟᱨᱛᱷ ᱵᱟᱝ ᱧᱟᱢᱚᱜᱼᱟ᱾ ᱟᱪᱪᱷᱟ, ᱚᱨᱤᱡᱤᱱᱟᱞ ᱰᱮᱴ ᱚᱯᱷ ᱵᱟᱨᱛᱷ ᱛᱚᱞᱟᱥ ᱵᱟᱠᱷᱨᱟ ᱡᱚᱠᱷᱚᱱ ᱚᱝᱜᱚᱱᱵᱟᱲᱤ ᱴᱷᱮᱱᱤᱧ ᱪᱟᱞᱟᱣᱮᱱᱟ, ᱩᱱᱤ ᱞᱟᱹᱭ ᱠᱮᱜᱼᱟᱭ, "ᱨᱮᱡᱤᱥᱴᱟᱨ ᱵᱟᱹᱱᱩᱜᱼᱟ, ᱩᱱ ᱥᱮᱫᱟᱭ ᱨᱮᱱᱟᱜ᱾" ᱟᱪᱪᱷᱟ, ᱴᱷᱤᱠ ᱜᱮᱭᱟ᱾ ᱦᱚᱥᱯᱤᱴᱟᱞ ᱤᱧ ᱪᱟᱞᱟᱣᱮᱱᱟ, ᱯᱟᱥᱯᱳᱨᱴ ᱡᱚᱠᱷᱚᱱᱤᱧ ᱵᱮᱱᱟᱣ ᱠᱮᱜᱼᱟ, ᱯᱷᱚᱨᱮᱱ ᱪᱟᱞᱟᱜ ᱵᱟᱠᱷᱨᱟᱧ ᱢᱚᱱᱮ ᱞᱮᱜᱼᱟ, ᱞᱚᱱᱰᱚᱱ ᱥᱮᱱ᱾ 2015 ᱢᱚᱥᱤᱭᱟ ᱨᱮ ᱯᱟᱥᱯᱳᱨᱴ ᱤᱧ ᱵᱮᱱᱟᱣ ᱞᱮᱜᱼᱟ᱾ ᱟᱪᱪᱷᱟ᱾ 10 ᱵᱚᱨᱥᱚ ᱵᱷᱮᱞᱤᱰᱤᱴᱤ ᱛᱟᱦᱮᱸ ᱠᱟᱱᱟ, ᱦᱮᱱᱟᱜ ᱜᱮᱭᱟ ᱵᱷᱮᱞᱤᱰᱤᱴᱤ, 25 ᱨᱮ ᱦᱟᱸᱜ ᱪᱟᱵᱟᱜᱼᱟ᱾ ᱟᱪᱪᱷᱟ, 2015 ᱵᱚᱨᱥᱚ ᱨᱮ ᱡᱚᱠᱷᱚᱱ ᱯᱟᱥᱯᱳᱨᱴ ᱤᱧ ᱵᱮᱱᱟᱣ ᱠᱮᱜᱼᱟ, ᱪᱟᱞᱟᱣᱮᱱᱟᱹᱧ, ᱩᱱᱠᱩ ᱰᱮᱴ ᱚᱯᱷ ᱵᱟᱨᱛᱷ ᱠᱚ ᱠᱚᱭ ᱠᱤᱫᱤᱧᱟ, ᱰᱮᱴ ᱚᱯᱷ ᱵᱟᱨᱛᱷ ᱥᱟᱨᱴᱤᱯᱷᱤᱠᱮᱴ ᱚᱰᱚᱠ ᱤᱧ ᱪᱟᱞᱟᱣᱮᱱᱟ ᱦᱚᱥᱯᱤᱴᱟᱞ᱾ ᱚᱸᱰᱮ ᱦᱚᱸ ᱩᱱᱠᱩᱣᱟᱜ ᱨᱮᱡᱤᱥᱴᱚᱨ ᱨᱮ ᱤᱧᱟᱹᱜ, ᱢᱟᱱᱮ ᱩᱱ ᱥᱮᱫᱟᱭ ᱨᱮᱱᱟᱜ ᱨᱮᱡᱤᱥᱴᱚᱨ ᱫᱚ ᱚᱠᱟ ᱠᱮᱫ ᱪᱚᱠᱚ ᱵᱟᱠᱚ ᱧᱟᱢ ᱞᱮᱜᱼᱟ᱾ ᱞᱟᱹᱭᱮᱫᱼᱟ ᱠᱚ ᱟᱢᱟᱜ ᱰᱮᱴ ᱚᱯᱷ ᱵᱟᱨᱛᱷ ᱡᱟᱦᱟᱸ ᱦᱮᱱᱟᱜᱼᱟ, ᱚᱱᱟᱜᱮ ᱮᱢᱟᱞᱮᱢ, ᱚᱱᱟ ᱦᱤᱥᱟᱹᱵ ᱛᱮᱜᱮ ᱵᱟᱨᱛᱷ ᱥᱟᱨᱴᱤᱯᱷᱤᱠᱮᱴ ᱞᱮ ᱵᱮᱱᱟᱣ ᱟᱢᱟ᱾ ᱡᱟᱦᱟᱸ 1990 ᱦᱤᱥᱟᱹᱵ ᱛᱮᱜᱮ ᱠᱚ ᱵᱮᱱᱟᱣ ᱟᱹᱫᱤᱧᱟ᱾ ᱟᱪᱪᱷᱟ, ᱚᱝᱜᱚᱱᱵᱟᱲᱤ ᱴᱷᱮᱡ ᱦᱚᱸ ᱚᱨᱤᱡᱤᱱᱟᱞ ᱵᱟᱹᱧ ᱧᱟᱢ ᱞᱮᱜᱼᱟ᱾ ᱟᱫᱚ ᱥᱠᱩᱞ ᱨᱮ ᱡᱟᱦᱟᱸ ᱢᱮᱱᱟᱜᱼᱟ, ᱚᱱᱟ ᱛᱮᱜᱮ ᱤᱧᱟᱹᱜ ᱫᱷᱚᱸᱫᱟ ᱫᱚ ᱪᱟᱹᱞᱩ ᱟᱠᱟᱱᱟ᱾ ᱟᱫᱚ ᱥᱠᱩᱞ ᱨᱮᱱᱟᱜ ᱢᱟ ᱱᱚᱜᱼᱚᱭ ᱱᱚᱝᱠᱟ᱾ ᱤᱧ ᱫᱟᱫᱟ ᱠᱷᱚᱱ ᱫᱚᱧ ᱢᱟᱨᱟᱝ ᱜᱮᱭᱟ 3 ᱥᱮᱨᱢᱟ ᱥᱠᱩᱞ ᱨᱮᱱᱟᱜ ᱛᱮᱫᱚ, ᱤᱧ ᱫᱟᱫᱟ ᱫᱚᱭ ᱦᱩᱰᱤᱧ ᱜᱮᱭᱟᱭ 3 ᱥᱮᱨᱢᱟ ᱥᱠᱩᱞ ᱨᱮᱱᱟᱜ ᱛᱮᱫᱚ᱾ ᱛᱚ ᱱᱚᱜᱼᱚᱭ ᱱᱚᱝᱠᱟ ᱠᱟᱛᱷᱟ, ᱚᱱᱟ ᱠᱷᱟᱹᱛᱤᱨ ᱠᱚᱱᱯᱷᱤᱭᱩᱡᱽ ᱨᱮᱜᱮ᱾ ᱟᱨ ᱤᱧ ᱟᱭᱳ ᱢᱟ ᱚᱱᱮ ᱜᱷᱮᱸᱴ ᱵᱚᱸᱜᱟ, ᱯᱷᱟᱹᱜᱩᱱ ᱵᱚᱸᱜᱟ, ᱢᱩᱞᱩᱠ ᱵᱚᱸᱜᱟ, ᱪᱮᱫ ᱵᱚᱸᱜᱟ, ᱚᱱᱟ ᱠᱚᱜᱮ ᱦᱟᱸᱜ ᱮ ᱞᱟᱹᱭᱟᱭ᱾ ᱛᱚ ᱚᱨᱤᱡᱤᱱᱟᱞᱤᱴᱤ ᱫᱚ ᱱᱤᱛ ᱫᱷᱟᱹᱵᱤᱡ ᱤᱧ ᱫᱚ ᱵᱟᱹᱧ ᱧᱟᱢ ᱞᱮᱜᱼᱟ ᱤᱧᱟᱹᱜ ᱰᱮᱴ ᱚᱯᱷ ᱵᱟᱨᱛᱷ᱾ ᱟᱨ ᱥᱠᱩᱞ ᱦᱤᱥᱟᱹᱵ ᱛᱮᱫᱚ 2006 ᱨᱮ ᱢᱮᱴᱨᱤᱠ, 2006 ᱨᱮ ᱢᱮᱴᱨᱤᱠ, 2006 ᱯᱚᱨᱮ 7, ᱱᱚᱜᱼᱚᱭ ᱡᱮ ᱢᱤᱫ ᱥᱮᱨᱢᱟ ᱫᱚ ᱤᱨᱚᱜ ᱵᱟᱥᱤᱧ ᱪᱟᱞᱟᱣᱮᱱᱟ, ᱤᱨ ᱠᱮᱜ ᱟᱹᱧ ᱦᱩᱲᱩ 50 ᱴᱟᱠᱟ ᱠᱟᱛᱮ ᱢᱩᱡᱽᱨᱤ ᱛᱮ᱾ ᱛᱟᱯᱚᱨᱮ ᱤᱱᱟᱹ ᱥᱮᱨᱢᱟ ᱚᱱᱠᱟ ᱛᱮᱜᱮᱧ ᱠᱚᱴᱟᱣ ᱠᱮᱜᱼᱟ᱾ 2007 ᱠᱷᱚᱡ 8, 9 ᱠᱤᱥ ᱨᱤᱧ ᱚᱞ ᱮᱱᱟ ᱵᱷᱩᱵᱽᱱᱮᱥᱚᱨ ᱨᱮ, +2 ᱥᱟᱭᱮᱱᱥ ᱛᱮ ᱯᱟᱥ ᱠᱮᱜ ᱟᱹᱧ 2009 ᱢᱚᱥᱤᱭᱟ ᱨᱮ᱾ ᱟᱪᱪᱷᱟ, ᱤᱱᱟᱹ ᱯᱚᱨᱮ 9 ᱯᱚᱨᱮ, 9 ᱠᱷᱚᱡ ᱦᱟᱭᱫᱨᱟᱵᱟᱫᱽ ᱠᱟᱹᱢᱤᱧ ᱪᱟᱞᱟᱣᱮᱱᱟ 2009 ᱠᱷᱚᱡ 10 ᱢᱚᱥᱤᱭᱟ᱾ ᱢᱤᱫ ᱥᱮᱨᱢᱟ ᱦᱟᱭᱫᱨᱟᱵᱟᱫᱽ ᱨᱮ ᱜᱞᱟᱥ ᱯᱷᱮᱠᱴᱨᱤ ᱨᱤᱧ ᱠᱟᱹᱢᱤ ᱠᱮᱜᱼᱟ, ᱮᱡᱵᱮᱥᱴᱚᱨ ᱠᱳᱢᱯᱟᱱᱤ ᱨᱤᱧ ᱠᱟᱹᱢᱤ ᱠᱮᱜᱼᱟ, ᱠᱟᱨᱴᱩᱱ ᱯᱷᱮᱠᱴᱨᱤ, ᱱᱚᱜᱼᱚᱭ ᱵᱤᱥᱠᱩᱴ ᱠᱟᱨᱴᱩᱱ ᱡᱚ ᱢᱟᱨᱟᱝ ᱢᱟᱨᱟᱝ ᱯᱮᱴᱤ ᱵᱮᱱᱟᱜ ᱠᱟᱱᱟ, ᱚᱱᱟ ᱨᱤᱧ ᱠᱟᱹᱢᱤ ᱠᱮᱜᱼᱟ᱾ ᱛᱚ ᱱᱚᱜᱼᱚᱭ ᱱᱚᱝᱠᱟ, ᱟᱨ ᱛᱷᱟᱹᱲᱤ ᱠᱳᱢᱯᱟᱱᱤ ᱨᱤᱧ ᱠᱟᱹᱢᱤ ᱠᱮᱜᱼᱟ᱾ ᱚᱱᱟ ᱯᱩᱱᱭᱟᱹ ᱢᱚᱬᱮ ᱜᱚᱴᱟᱝ ᱠᱳᱢᱯᱟᱱᱤ ᱨᱤᱧ ᱠᱟᱹᱢᱤ ᱠᱮᱫ ᱯᱚᱨᱮ 2010 ᱢᱚᱥᱤᱭᱟ ᱨᱤᱧ ᱦᱮᱡ ᱮᱱᱟ᱾ 2010 ᱢᱚᱥᱤᱭᱟ ᱨᱮ ᱰᱤᱯᱞᱳᱢᱟ ᱠᱳᱪᱤᱝ ᱵᱟᱠᱷᱨᱟᱧ ᱮᱰᱢᱤᱥᱚᱱ ᱮᱱᱟ ᱚᱱᱟ ᱠᱟᱹᱢᱤ ᱯᱩᱭᱥᱟᱹ ᱛᱮ᱾ 2010 ᱨᱮ ᱜᱚᱵᱷᱢᱮᱱᱴ ᱨᱮ ᱰᱤᱯᱞᱳᱢᱟᱧ ᱧᱟᱢ ᱠᱮᱜᱼᱟ ᱵᱚᱦᱚᱨᱚᱢᱯᱩᱨ, ᱩᱢᱟᱪᱚᱨᱚᱱ ᱯᱚᱴᱱᱟᱭᱚᱠ ᱤᱧᱡᱤᱱᱤᱭᱟᱨᱤᱝ ᱥᱠᱩᱞ, ᱵᱚᱦᱚᱨᱚᱢᱯᱩᱨ ᱨᱤᱧ ᱛᱟᱦᱮᱸᱭᱮᱱᱟ 3 ᱥᱮᱨᱢᱟ, ᱵᱚᱦᱚᱨᱚᱢᱯᱩᱨ, ᱜᱚᱧᱡᱟᱢ ᱰᱤᱥᱴᱨᱤᱠᱴ ᱨᱮ᱾ ᱟᱪᱪᱷᱟ, ᱵᱚᱦᱚᱨᱚᱢᱯᱩᱨ ᱨᱮ 3 ᱥᱮᱨᱢᱟᱧ ᱛᱟᱦᱮᱸᱭᱮᱱᱟ, 2010 ᱠᱷᱚᱡ 11, 12, 13 ᱨᱤᱧ ᱯᱟᱥ ᱟᱣᱩᱴ ᱮᱱᱟ᱾ 13 ᱨᱮ ᱟᱨᱦᱚᱸ ᱜᱳᱣᱟ ᱠᱟᱹᱢᱤᱧ ᱩᱴᱷᱟᱹᱭᱮᱱᱟ᱾ ᱜᱳᱣᱟ ᱠᱟᱹᱢᱤᱧ ᱩᱴᱷᱟᱹᱭᱮᱱᱟ, ᱜᱳᱣᱟ ᱨᱮ ᱢᱤᱫ ᱥᱮᱨᱢᱟᱧ ᱛᱟᱦᱮᱸᱭᱮᱱᱟ 13 ᱨᱮ᱾ ᱜᱳᱣᱟ ᱥᱩᱢᱩᱝ ᱫᱚ ᱵᱟᱝᱟ, ᱚᱱᱮ 13 ᱵᱚᱨᱥᱚ ᱡᱚ ᱚᱠᱟ ᱡᱮ ᱦᱟᱸᱜ, ᱯᱨᱚᱛᱤ ᱵᱚᱨᱥᱚ ᱜᱮ ᱤᱧ ᱫᱚ ᱜᱮᱯ, ᱠᱟᱹᱢᱤᱧ ᱪᱟᱞᱟᱜᱼᱟ, ᱪᱷᱩᱴᱤᱭᱟᱹᱜᱼᱟ, ᱠᱟᱹᱢᱤᱧ ᱪᱟᱞᱟᱜᱼᱟ᱾ ᱟᱪᱪᱷᱟ, 2013 ᱨᱮ ᱪᱟᱵᱟ ᱠᱟᱛᱮ 13 ᱠᱷᱚᱡ 14 ᱡᱚ ᱢᱤᱫ ᱥᱮᱨᱢᱟ, ᱚᱱᱟ ᱵᱷᱤᱛᱤᱨ ᱨᱮ ᱟᱹᱰᱤᱜᱟᱱ ᱡᱟᱭᱜᱟᱧ ᱫᱟᱬᱟ ᱠᱟᱜᱼᱟ᱾ ᱟᱹᱰᱤᱜᱟᱱ ᱡᱟᱭᱜᱟ ᱫᱚ ᱦᱩᱭᱩᱜ ᱠᱟᱱᱟ, ᱯᱩᱭᱞᱩ ᱜᱳᱣᱟᱧ ᱪᱟᱞᱟᱣᱮᱱᱟ, 2 ᱪᱟᱸᱫᱚ ᱜᱟᱱᱤᱧ ᱛᱟᱦᱮᱸᱭᱮᱱᱟ, ᱵᱚᱨᱡᱚᱨ ᱠᱳᱢᱯᱟᱱᱤ, ᱱᱚᱜᱼᱚᱭ ᱡᱮ ᱨᱚᱝᱜᱚ, ᱠᱚᱞᱚᱨ, ᱮᱥᱤᱭᱟᱱ ᱯᱮᱱᱴ ᱠᱚ, ᱵᱟᱨᱡᱚᱨ ᱠᱚ, ᱱᱚᱜᱼᱚᱭ ᱱᱚᱣᱟ ᱠᱳᱢᱯᱟᱱᱤ ᱨᱮ᱾ ᱟᱪᱪᱷᱟ᱾ ᱚᱱᱟ ᱠᱚ ᱵᱩᱨᱩ ᱪᱮᱛᱟᱱ ᱫᱮᱡ ᱦᱩᱭᱩᱜᱼᱟ ᱛᱟᱲᱟᱢ ᱛᱮ, ᱠᱷᱩᱵ ᱠᱚᱥᱴᱚᱧ ᱵᱩᱡᱷᱟᱹᱣ ᱠᱮᱜᱼᱟ᱾ ᱵᱟᱹᱧ ᱛᱟᱦᱮᱸ ᱞᱮᱱᱟ, ᱠᱤᱪᱷᱩ ᱫᱤᱱ ᱛᱟᱦᱮᱱ ᱛᱤᱧ ᱩᱴᱷᱟᱹᱭᱮᱱᱟ ᱢᱩᱢᱵᱟᱭ, ᱯᱩᱱᱮ ᱨᱮ ᱰᱤᱯᱞᱳᱢᱟ ᱥᱟᱨᱴᱤᱯᱷᱤᱠᱮᱴ ᱛᱤᱧ ᱡᱚᱵ ᱠᱮᱜᱼᱟ᱾ ᱡᱚᱵ ᱠᱮᱜᱼᱟᱹᱧ ᱠᱤᱪᱷᱩ ᱫᱤᱱ, ᱫᱚᱨᱢᱟ ᱵᱟᱹᱧ ᱯᱚᱥᱟᱣ ᱞᱮᱱᱟ, ᱧᱮᱞ ᱠᱮᱫ ᱠᱚᱣᱟᱹᱧ ᱵᱤᱴᱮᱠ ᱠᱚ ᱚᱞᱚᱜ ᱠᱟᱱᱟ ᱡᱟᱦᱟᱸᱭ ᱠᱚ, ᱩᱱᱠᱩ ᱠᱟᱹᱴᱤᱡ ᱵᱷᱟᱹᱜᱤ ᱫᱚᱨᱢᱟ ᱠᱚ ᱧᱟᱢᱮᱜᱼᱟ᱾ ᱤᱧ ᱟᱹᱰᱤ ᱦᱟᱦᱟᱲᱟᱧ ᱵᱩᱡᱷᱟᱹᱣ ᱠᱮᱜᱼᱟ, ᱤᱧ ᱦᱚᱸ ᱵᱤᱴᱮᱠ ᱤᱧ ᱚᱞᱚᱜᱼᱟ᱾ ᱤᱱᱟᱹ ᱯᱚᱨᱮ ᱚᱸᱰᱮ ᱠᱷᱚᱡ ᱯᱩᱭᱥᱟᱹ ᱵᱟᱝ ᱛᱟᱦᱮᱸ ᱠᱟᱱᱟ, ᱠᱮᱨᱚᱞᱤᱧ ᱩᱴᱷᱟᱹᱭᱮᱱᱟ᱾ ᱠᱮᱨᱚᱞᱤᱧ ᱩᱴᱷᱟᱹᱭᱮᱱ ᱛᱮ ᱚᱸᱰᱮ ᱦᱳᱴᱮᱞ ᱨᱤᱧ ᱠᱟᱹᱢᱤ ᱠᱮᱜᱼᱟ᱾ ᱦᱳᱴᱮᱞ ᱨᱤᱧ ᱠᱟᱹᱢᱤ ᱠᱮᱜᱼᱟ, ᱚᱸᱰᱮ ᱵᱷᱤᱰᱤᱭᱳ ᱠᱚᱨᱮ ᱠᱤᱪᱷᱩ ᱜᱟᱱ ᱵᱷᱤᱰᱤᱭᱳ ᱨᱤᱧ ᱞᱟᱹᱭ ᱵᱟᱲᱟ ᱠᱟᱜᱼᱟ᱾ ᱤᱡ ᱤᱧ ᱥᱟᱯᱷᱟ ᱠᱮᱜᱼᱟ, ᱦᱚᱲᱟᱜ ᱤᱡ ᱤᱧ ᱥᱟᱯᱷᱟ ᱠᱮᱜᱼᱟ, ᱯᱟᱹᱭᱠᱷᱟᱱᱟ ᱠᱟᱹᱢᱤᱧ ᱧᱟᱢ ᱠᱮᱜᱼᱟ ᱯᱩᱭᱞᱩ ᱨᱮ᱾ ᱟᱪᱪᱷᱟ, ᱯᱟᱹᱭᱠᱷᱟᱱᱟᱧ ᱥᱟᱯᱷᱟ ᱠᱮᱜᱼᱟ 6 ᱢᱟᱥ ᱜᱟᱱ, 6 ᱪᱟᱸᱫᱳ ᱜᱟᱱ ᱯᱟᱹᱭᱠᱷᱟᱱᱟᱧ ᱥᱟᱯᱷᱟ ᱠᱮᱫ ᱛᱮ ᱤᱱᱟᱹ ᱯᱚᱨᱮ ᱦᱳᱴᱮᱞ ᱦᱟᱣᱩᱥ ᱠᱤᱯᱤᱝ ᱨᱤᱧ ᱧᱟᱢ ᱠᱮᱜᱼᱟ ᱪᱟᱱᱥ᱾ ᱚᱱᱟ ᱠᱚᱨᱮᱧ ᱠᱟᱹᱢᱤ ᱵᱟᱲᱟ ᱠᱮᱜᱼᱟ ᱟᱨ ᱯᱞᱮᱴ ᱠᱚᱧ ᱜᱟᱥᱟᱣ ᱵᱟᱲᱟ ᱠᱮᱜᱼᱟ 2-3 ᱪᱟᱸᱫᱳ, ᱚᱱᱠᱟᱛᱮ ᱵᱚᱨᱥᱮ ᱜᱟᱱᱤᱧ ᱛᱟᱦᱮᱸᱭᱮᱱ ᱛᱮ ᱡᱟᱦᱳ 2014 ᱢᱟᱲᱟᱝ ᱨᱤᱧ ᱥᱮᱴᱮᱨ ᱦᱮᱡ ᱮᱱᱟ᱾ 2014 ᱢᱟᱲᱟᱝ ᱨᱮ ᱥᱮᱴᱮᱨ ᱠᱟᱛᱮ 12,000 ᱴᱟᱠᱟ ᱮᱢ ᱠᱟᱛᱮ ᱜᱞᱮᱡᱽ ᱠᱳᱢᱯᱟᱱᱤ ᱨᱤᱧ ᱵᱚᱞᱚ ᱞᱮᱱᱟ᱾ ᱜᱞᱮᱡᱽ ᱱᱚᱜᱼᱚᱭ ᱫᱚ ᱱᱮᱴᱣᱟᱨᱠ ᱵᱤᱡᱽᱱᱮᱥ ᱤᱧ᱾ ᱚᱸᱰᱮ 12,000 ᱴᱟᱠᱟ ᱮᱢ ᱠᱟᱛᱮ ᱤᱧ ᱵᱚᱞᱚᱭᱮᱱᱟ, ᱯᱩᱨᱟᱹᱧ ᱵᱚᱨᱵᱟᱫ ᱩᱛᱟᱹᱨᱮᱱᱟ, ᱜᱞᱮᱡᱽ ᱱᱟᱭ ᱯᱷᱞᱮᱡᱽ ᱪᱮᱫ ᱦᱚᱸ ᱵᱟᱝᱟ᱾ ᱤᱧ ᱫᱟᱫᱟ ᱟᱨᱦᱚᱸᱧ ᱤᱫᱤ ᱞᱮᱫᱮᱭᱟ, ᱩᱱᱤ 12,000 ᱤᱧ ᱮᱢ ᱦᱚᱪᱚ ᱞᱮᱫᱮᱭᱟ, ᱤᱧ ᱠᱟᱠᱟ ᱦᱚᱯᱚᱱ ᱢᱤᱫᱴᱮᱱ ᱤᱧ ᱤᱫᱤ ᱞᱮᱫᱮᱭᱟ, ᱩᱱᱤ 12,000 ᱤᱧ ᱮᱢ ᱦᱚᱪᱚ ᱞᱮᱫᱮᱭᱟ᱾ ᱚᱱᱠᱟ ᱠᱟᱛᱮ ᱡᱷᱚᱛᱚ ᱵᱚᱨᱵᱟᱫ ᱴᱟᱠᱟ ᱩᱴᱷᱟᱹᱣ ᱦᱮᱡ ᱱᱟᱞᱮ᱾ ᱱᱮᱴᱣᱟᱨᱠ ᱵᱤᱡᱽᱱᱮᱥ ᱚᱠᱚᱭ ᱦᱚᱲᱮ ᱪᱟᱞᱟᱜᱼᱟᱭ ᱢᱟᱥᱮ? ᱡᱷᱚᱛᱚ ᱦᱚᱲ ᱠᱚ ᱵᱟᱰᱟᱭ ᱞᱮᱜᱼᱟ ᱱᱮᱴᱣᱟᱨᱠ ᱵᱤᱡᱽᱱᱮᱥ ᱪᱮᱫ ᱠᱟᱱᱟ, ᱚᱠᱚᱭ ᱦᱚᱸ ᱵᱟᱠᱚ ᱪᱟᱞᱟᱣᱟ᱾ ᱱᱮᱴᱣᱟᱨᱠ ᱵᱤᱡᱽᱱᱮᱥ ᱠᱷᱚᱱ ᱯᱷᱮᱞᱤᱭᱚᱨ ᱠᱟᱛᱮ ᱤᱧ ᱦᱮᱡ ᱮᱱᱟ᱾ ᱤᱱᱟᱹ ᱯᱚᱨᱮ 2014 ᱢᱚᱪᱟ ᱨᱮ ᱵᱤᱴᱮᱠ ᱤᱧ ᱮᱰᱢᱤᱥᱚᱱ ᱮᱱᱟ ᱥᱤᱢᱟᱱᱛᱚ ᱤᱧᱡᱤᱱᱤᱭᱟᱨᱤᱝ ᱠᱚᱞᱮᱡᱽ, ᱚᱱᱟ ᱦᱚᱸ ᱵᱟᱹᱠᱤ ᱛᱮ᱾ ᱯᱩᱭᱥᱟᱹ ᱢᱟ ᱮᱰᱢᱤᱥᱚᱱ ᱯᱩᱭᱥᱟᱹ ᱵᱟᱝ ᱛᱟᱦᱮᱸ ᱠᱟᱱᱟ, ᱮᱜᱽᱨᱤᱢᱮᱱᱴ ᱞᱮ ᱚᱞ ᱠᱮᱜᱼᱟ, ᱥᱴᱟᱭᱯᱮᱱᱰ ᱯᱩᱭᱥᱟᱹ ᱦᱤᱡᱩᱜ ᱠᱷᱟᱱ ᱞᱮ ᱮᱢᱟ ᱯᱮᱭᱟ ᱵᱟᱹᱠᱤ ᱛᱮ᱾ ᱟᱨ ᱤᱱᱟᱹ ᱚᱠᱛᱚ ᱜᱮ ᱟᱫᱚ ᱡᱟᱛᱨᱟ ᱯᱟᱹᱴᱤᱧ ᱡᱚᱭᱮᱱ ᱠᱮᱜᱼᱟ, ᱡᱟᱛᱨᱟ ᱯᱟᱹᱴᱤ ᱧᱤᱫᱟᱹᱧ ᱰᱤᱭᱩᱴᱤ ᱛᱟᱦᱮᱸᱜᱼᱟ, ᱤᱱᱟᱹ ᱯᱚᱨᱮ ᱚᱱᱟ ᱵᱤᱴᱮᱠ ᱦᱚᱸᱧ ᱠᱚᱨᱟᱣ ᱛᱟᱦᱮᱸᱜ, ᱚᱱᱠᱟ ᱛᱮᱜᱮᱧ ᱪᱟᱵᱟ ᱠᱮᱜᱼᱟ ᱵᱤᱴᱮᱠ᱾ ᱵᱟᱵᱟᱭ ᱜᱚᱡ ᱮᱱᱟ 2017 ᱢᱚᱥᱤᱭᱟ ᱨᱮᱱᱟᱜ ᱵᱮᱯᱟᱨ᱾ ᱟᱪᱪᱷᱟ᱾ ᱵᱟᱵᱟ ᱛᱟᱹᱠᱤᱱ ᱠᱤᱱ ᱵᱚᱸᱜᱟ ᱛᱟᱞᱟᱱᱟ 2017 ᱢᱚᱥᱤᱭᱟ ᱯᱚᱨᱮ, 2017 ᱠᱷᱚᱱ 18 ᱢᱚᱥᱤᱭᱟ ᱟᱨᱦᱚᱸ ᱡᱟᱛᱨᱟ ᱯᱟᱹᱴᱤ ᱥᱮᱱ ᱦᱩᱭᱱᱟ᱾ ᱟᱪᱪᱷᱟ, ᱡᱟᱛᱨᱟ ᱯᱟᱹᱴᱤ ᱥᱮᱱ ᱦᱩᱭᱱᱟ, ᱚᱸᱰᱮ 2018 ᱱᱤᱭᱩ ᱡᱟᱨᱯᱟ ᱠᱚ, ᱚᱱᱟ ᱠᱚᱨᱮ ᱡᱟᱦᱳ ᱠᱳᱨᱤᱭᱳᱜᱨᱟᱯᱷᱤ ᱠᱚ, ᱚᱱᱟ ᱥᱟᱞᱟᱜ ᱛᱮ ᱠᱳᱨᱤᱭᱳᱜᱨᱟᱯᱷᱤ ᱠᱚᱢᱮᱰᱤ ᱠᱚ ᱠᱚᱨᱟᱣ ᱦᱩᱭᱱᱟ᱾ ᱤᱱᱟᱹ ᱯᱚᱨᱮ 18 ᱯᱚᱨᱮ ᱟᱨᱦᱚᱸ ᱯᱩᱱᱮᱧ ᱪᱟᱞᱟᱣᱮᱱᱟ᱾ ᱯᱩᱱᱮᱧ ᱪᱟᱞᱟᱣᱮᱱᱟ ᱠᱳᱢᱯᱟᱱᱤ ᱡᱚᱵ᱾ ᱯᱩᱱᱮ ᱨᱮᱧ ᱡᱚᱵ ᱠᱮᱜᱼᱟ ᱢᱤᱫᱴᱟᱝ ᱠᱳᱢᱯᱟᱱᱤ ᱨᱮ᱾ ᱱᱚᱝᱠᱟᱧ ᱜᱟᱸᱰᱟᱣ ᱦᱚᱪᱚᱭᱮᱱᱟ, ᱱᱚᱝᱠᱟᱧ ᱜᱟᱸᱰᱟᱣ ᱦᱚᱪᱚᱭᱮᱱᱟ, ᱡᱤᱵᱚᱱ ᱨᱮ ᱵᱟᱹᱧ ᱦᱤᱲᱤᱧ ᱫᱟᱲᱮᱭᱟᱜᱼᱟ᱾ 20-30,000 ᱴᱟᱠᱟ ᱥᱟᱵ ᱠᱟᱛᱮ ᱤᱧ ᱪᱟᱞᱟᱣ ᱞᱮᱱᱟ, ᱢᱤᱫᱴᱟᱝ ᱠᱚᱱᱥᱟᱞᱴᱮᱱᱴ ᱤᱧ ᱠᱚᱱᱴᱟᱠᱴ ᱠᱮᱫᱮᱭᱟ ᱠᱳᱢᱯᱟᱱᱤ ᱨᱮ ᱡᱚᱵ ᱮᱢ ᱵᱟᱠᱷᱨᱟ᱾ ᱩᱱᱤ ᱞᱟᱹᱭ, "ᱴᱷᱤᱠ ᱜᱮᱭᱟ, ᱜᱟᱯᱟ ᱠᱷᱟᱱ ᱜᱤᱧ ᱡᱚᱭᱮᱱ ᱢᱮᱭᱟ᱾" ᱡᱚᱭᱮᱱ ᱜᱚᱫ ᱠᱟᱹᱫᱤᱧᱟᱭ᱾ ᱡᱚᱭᱮᱱ ᱜᱚᱫ ᱠᱟᱹᱫᱤᱧ ᱛᱮ ᱚᱸᱰᱮ ᱤᱱᱴᱟᱨᱵᱷᱤᱭᱩ ᱠᱚ ᱪᱮᱫ ᱠᱚ ᱦᱩᱭᱱᱟ, ᱦᱮᱡ ᱠᱟᱛᱮ ᱯᱩᱭᱥᱟᱹᱭ ᱦᱟᱛᱟᱣ ᱠᱮᱜᱼᱟ᱾ ᱯᱩᱭᱥᱟᱹ ᱦᱮᱡ ᱯᱚᱨᱮ ᱫᱚᱥᱟᱨ ᱡᱚᱠᱷᱚᱱ ᱞᱮ ᱪᱟᱞᱟᱣᱮᱱᱟ, ᱢᱤᱛᱟᱹᱧ ᱠᱟᱱᱟ ᱠᱚ, "ᱨᱤᱡᱮᱠᱴ ᱟᱠᱟᱱᱟᱢ, ᱵᱟᱢ ᱡᱚᱭᱮᱱ ᱟᱠᱟᱱᱟ᱾" ᱟᱪᱪᱷᱟ, ᱦᱟᱹᱱᱤ ᱴᱷᱮᱱ ᱪᱟᱞᱟᱣᱮᱱᱟᱹᱧ ᱡᱚᱠᱷᱚᱱ, ᱚᱱᱟ ᱫᱚᱠᱟᱱ ᱫᱚ ᱵᱚᱱᱫ ᱜᱮᱭᱟ᱾ ᱵᱚᱱᱫ ᱜᱮᱭᱟ, ᱡᱟᱦᱟᱸ ᱯᱷᱤᱨ ᱦᱮᱨᱟ ᱯᱷᱮᱨᱤ ᱨᱮ ᱡᱟᱦᱟᱸ ᱞᱮᱠᱟ ᱴᱷᱚᱠᱚ ᱠᱚᱯᱮ ᱧᱮᱞ ᱠᱟᱜ ᱠᱚᱣᱟ, ᱚᱱᱠᱟ ᱤᱧ ᱥᱟᱞᱟᱜ ᱦᱩᱭ ᱟᱠᱟᱱᱟ ᱯᱩᱱᱮ ᱪᱮᱛᱟᱱ ᱨᱮ᱾ ᱟᱪᱪᱷᱟ, ᱤᱱᱟᱹ ᱯᱚᱨᱮ ᱡᱚᱠᱷᱚᱱ ᱠᱚ ᱞᱟᱹᱭᱮᱜᱼᱟ, ᱩᱱᱠᱩ ᱠᱚ ᱞᱟᱹᱭᱮᱜᱼᱟ, "ᱱᱚᱣᱟ ᱫᱚᱠᱟᱱ ᱫᱚ ᱚᱱᱠᱟ ᱜᱮ ᱵᱚᱱᱫ ᱛᱟᱦᱮᱱᱟ, ᱛᱤᱥ ᱛᱤᱥ ᱛᱟᱨ ᱠᱷᱩᱞᱟᱹᱜᱼᱟ, ᱜᱮᱨᱮᱱᱴᱤ᱾" ᱤᱱᱟᱹ ᱯᱚᱨᱮᱧ ᱯᱷᱳᱱ ᱠᱮᱜᱼᱟ, ᱩᱱᱤ ᱦᱚᱲ ᱯᱷᱳᱱ ᱜᱮ ᱵᱟᱭ ᱨᱤᱥᱤᱵᱷ ᱞᱮᱜᱼᱟ᱾ ᱴᱟᱠᱟ ᱯᱚᱭᱥᱟᱧ ᱜᱮᱸᱰᱟᱣ ᱦᱚᱪᱚᱱᱟ, ᱡᱷᱚᱛᱚ ᱴᱟᱠᱟ ᱯᱚᱭᱥᱟ ᱠᱷᱚᱨᱪᱚ, ᱞᱟᱥᱴ ᱨᱮ ᱯᱩᱱᱮ ᱨᱮ ᱢᱤᱫᱴᱟᱝ ᱦᱳᱴᱮᱞ ᱨᱮ ᱯᱞᱮᱴ ᱟᱹᱨᱩᱵ ᱠᱟᱛᱮ ᱚᱸᱰᱮ ᱠᱤᱪᱷᱩ ᱴᱟᱠᱟ ᱯᱚᱭᱥᱟ ᱟᱨᱡᱟᱣ ᱟᱛᱮᱫ ᱤᱱᱟᱹ ᱯᱚᱨᱮ ᱟᱹᱛᱩ ᱫᱤᱥᱚᱢ ᱛᱤᱧ ᱨᱩᱣᱟᱹᱲ ᱦᱮᱡ ᱮᱱᱟ᱾ 2018 ᱢᱟᱥᱤᱭᱟ ᱨᱤᱧ ᱨᱩᱣᱟᱹᱲ ᱦᱮᱡ ᱮᱱᱟ᱾ ᱚᱱᱮ ᱡᱮᱧ ᱨᱩᱣᱟᱹᱲ ᱦᱮᱡ ᱮᱱᱟ, ᱨᱩᱣᱟᱹᱲ ᱦᱮᱡ ᱯᱚᱨᱮ ᱪᱮᱱᱱᱟᱭᱤᱧ ᱪᱟᱞᱟᱣᱮᱱᱟ ᱢᱤᱫᱴᱟᱝ ᱦᱳᱴᱮᱞ ᱠᱟᱹᱢᱤ, ᱚᱸᱰᱮ ᱠᱷᱚᱡ ᱠᱤᱪᱷᱩ ᱫᱤᱱ ᱛᱟᱦᱮᱸ ᱯᱚᱨᱮ ᱵᱷᱩᱵᱽᱱᱮᱥᱚᱨᱤᱧ ᱛᱟᱦᱮᱸᱭᱮᱱᱟ ᱢᱤᱫᱴᱟᱝ ᱦᱳᱴᱮᱞ ᱠᱟᱹᱢᱤ, ᱚᱸᱰᱮ ᱠᱷᱚᱡ ᱪᱷᱚᱛᱤᱥᱜᱚᱲᱤᱧ ᱪᱟᱞᱟᱣᱮᱱᱟ ᱢᱤᱫᱴᱟᱝ ᱨᱤᱥᱚᱨᱴ ᱨᱮ ᱦᱳᱴᱮᱞ ᱠᱟᱹᱢᱤ ᱜᱮ, ᱤᱱᱟᱹ ᱯᱚᱨᱮ ᱠᱳᱞᱠᱟᱛᱟᱧ ᱪᱟᱞᱟᱣᱮᱱᱟ, ᱠᱳᱞᱠᱟᱛᱟ ᱠᱷᱚᱡ, ᱦᱳᱭ, ᱱᱚᱜᱼᱚ ᱱᱚᱝᱠᱟ ᱟᱹᱰᱤᱜᱟᱱ ᱡᱟᱭᱜᱟᱧ ᱠᱚᱵᱷᱚᱨ ᱠᱮᱜᱼᱟ᱾ ᱠᱳᱞᱠᱟᱛᱟ ᱯᱚᱨᱮ ᱠᱷᱚᱡ ᱛᱟᱨᱯᱚᱨᱮ ᱪᱮᱫ ᱪᱚᱝ ᱦᱮᱡ ᱮᱱᱟᱹᱧ ᱩᱲᱤᱥᱥᱟ ᱛᱮ, ᱡᱚᱲᱮᱥᱚᱨ ᱨᱮ ᱞᱮᱠᱪᱟᱨᱥᱤᱯ ᱤᱧ ᱠᱚᱨᱟᱣ ᱠᱮᱜᱼᱟ ᱦᱳᱴᱮᱞ ᱢᱮᱱᱮᱡᱽᱢᱮᱱᱴ ᱨᱮ᱾ ᱤᱱᱟᱹ ᱛᱟᱭᱚᱢ ᱤᱭᱩᱴᱩᱵᱽ ᱥᱟᱞᱟᱜ ᱤᱧ ᱠᱚᱱᱮᱠᱴ ᱮᱱᱟ, ᱤᱭᱩᱴᱩᱵᱽ ᱨᱮ ᱵᱷᱤᱰᱤᱭᱳᱧ ᱟᱲᱟᱜ ᱤᱫᱤ ᱠᱮᱜᱼᱟ, ᱵᱟᱹᱭ ᱵᱟᱹᱭ ᱛᱤᱧ ᱥᱟᱠᱥᱮᱥ ᱮᱱᱟ ᱟᱨ ᱤᱭᱩᱴᱩᱵᱽ ᱨᱮᱜᱮ ᱱᱤᱛ ᱫᱚᱧ ᱠᱟᱹᱢᱤᱭᱮᱜᱼᱟ᱾ 2018 ᱚᱜᱚᱥᱴ ᱢᱟᱥᱚ ᱠᱷᱚᱱ ᱱᱤᱛ ᱫᱷᱟᱹᱵᱤᱡ ᱛᱮ ᱟᱫᱚ ᱤᱭᱩᱴᱩᱵᱽ ᱨᱮᱜᱮᱧ ᱠᱟᱹᱢᱤᱭᱮᱜᱼᱟ᱾ ᱛᱚᱵᱮ ᱛᱤᱱᱟᱹᱜ ᱥᱮᱨᱢᱟᱢ ᱦᱩᱭᱮᱱᱟ? ᱛᱚ ᱱᱚᱜᱼᱚᱭ ᱯᱟᱨᱟ, ᱱᱚᱜᱼᱚᱭ ᱱᱚᱝᱠᱟ ᱮᱡᱽ ᱦᱤᱥᱟᱹᱵ ᱛᱮᱢᱟ ᱱᱚᱜᱼᱚᱭ ᱱᱚᱝᱠᱟ, ᱢᱟᱱᱮ ᱥᱠᱩᱞ ᱮᱡᱽ ᱦᱤᱥᱟᱹᱵ ᱛᱮᱜᱮᱧ ᱪᱟᱞᱟᱜ ᱠᱟᱱᱟ᱾ ᱱᱚᱣᱟ ᱫᱚ 2018 ᱥᱟᱞ, ᱚᱠᱟ ᱥᱟᱞ ᱨᱮ ᱪᱮᱫ ᱤᱧ ᱪᱤᱠᱟᱹ ᱠᱮᱫ, ᱱᱚᱣᱟ ᱫᱚ ᱥᱠᱩᱞ ᱮᱡᱽ ᱦᱤᱥᱟᱹᱵ ᱛᱮᱜᱮ ᱱᱚᱝᱠᱟᱧ ᱥᱮᱱᱚᱜ ᱠᱟᱱᱟ᱾ ᱟᱪᱪᱷᱟ, ᱟᱨ ᱨᱤᱭᱮᱞ ᱮᱡᱽ ᱢᱟ ᱚᱱᱮ ᱚᱱᱠᱟ ᱱᱤᱛ ᱫᱷᱟᱹᱵᱤᱡ ᱯᱟᱱᱛᱮ ᱛᱮ ᱟᱹᱣᱨᱤᱧ ᱧᱟᱢᱟ᱾ ᱨᱤᱭᱮᱞ ᱟᱨ ᱥᱠᱩᱞ ᱮᱡᱽ ᱢᱟ ᱚᱱᱮ ᱚᱱᱠᱟ ᱤᱧ ᱫᱟᱫᱟ ᱫᱚᱭ ᱦᱩᱰᱤᱧ ᱜᱮᱭᱟ ᱤᱧ ᱠᱷᱚᱡ, ᱡᱟᱦᱟᱸᱭ ᱤᱧ ᱠᱷᱚᱡ 3 ᱥᱮᱨᱢᱟᱭ ᱢᱟᱨᱟᱝᱟ᱾ ᱟᱪᱪᱷᱟ, ᱦᱤᱞᱤᱭᱟᱜ ᱠᱟᱛᱷᱟ ᱱᱤᱛᱚᱜ ᱵᱚᱱ ᱨᱚᱯᱚᱲᱟ, ᱦᱤᱞᱤᱭᱟᱜ ᱠᱟᱛᱷᱟ᱾ ᱟᱪᱪᱷᱟ, ᱦᱤᱞᱤ ᱛᱤᱠᱤᱱ ᱫᱚ ᱦᱟᱸᱜ ᱞᱚᱠᱰᱟᱣᱩᱱ ᱯᱚᱨᱮ ᱫᱚ ᱚᱞᱚᱜ ᱫᱚᱠᱤᱱ ᱵᱚᱱᱫ ᱠᱟᱜᱼᱟ᱾ ᱞᱚᱠᱰᱟᱣᱩᱱ ᱯᱚᱨᱮ ᱫᱚ ᱚᱞᱚᱜ ᱫᱚᱠᱤᱱ ᱵᱚᱱᱫ ᱠᱟᱜᱼᱟ᱾ ᱟᱪᱪᱷᱟ, ᱠᱚᱞᱮᱡᱽ ᱫᱚ ᱦᱟᱸᱜ ᱡᱟᱥᱴ ᱠᱤᱱ ᱞᱮᱵᱮᱫ ᱞᱮᱵᱮᱫᱮᱫ ᱛᱟᱦᱮᱸᱫ᱾ ᱠᱚᱞᱮᱡᱽ ᱫᱚ ᱵᱟᱹᱠᱤᱱ ᱞᱮᱵᱮᱫ ᱛᱤᱭᱳᱜ ᱠᱟᱜᱼᱟ, ᱚᱱᱮ ᱠᱤᱱ ᱞᱮᱵᱮᱫᱟ᱾ ᱥᱤᱲᱤ ᱠᱤᱱ ᱞᱮᱵᱮᱫᱟ ᱢᱮᱱᱛᱮ ᱚᱱᱠᱟ ᱞᱮᱸᱡᱮᱫ ᱮᱱᱟ ᱠᱤᱱ, ᱞᱮᱸᱡᱮᱫ ᱮᱱᱟ ᱠᱤᱱ, ᱮᱸᱰᱮ ᱜᱮᱠᱤᱱ ᱛᱟᱦᱮᱸᱭᱮᱱᱟ᱾ ᱟᱫᱚ ᱠᱚᱞᱮᱡᱽ ᱫᱚ ᱵᱟᱹᱠᱤᱱ ᱞᱮᱵᱮᱫ ᱛᱤᱭᱳᱜ ᱞᱮᱜᱼᱟ᱾ ᱚᱱᱮ ᱡᱮ ᱦᱟᱭ ᱥᱠᱩᱞ ᱪᱟᱹᱞᱩ ᱞᱮᱱᱟ, ᱦᱟᱭ ᱥᱠᱩᱞ ᱡᱚᱠᱷᱟᱜ ᱜᱮ ᱞᱚᱠᱰᱟᱣᱩᱱ ᱯᱟᱲᱟᱣᱮᱱᱟ᱾ ᱞᱚᱠᱰᱟᱣᱩᱱ ᱨᱮ ᱥᱠᱩᱞ ᱠᱚᱞᱮᱡᱽ ᱢᱟ ᱵᱚᱱᱫ ᱮᱱᱟ 3 ᱥᱮᱨᱢᱟ᱾ ᱟᱫᱚ ᱱᱩᱠᱤᱱᱟᱜ 3 ᱥᱮᱨᱢᱟ ᱤᱱᱠᱟᱹ ᱨᱮᱜᱮ ᱵᱚᱱᱫ ᱮᱱᱟ᱾ ᱥᱟᱨᱴᱤᱯᱷᱤᱠᱮᱴ ᱦᱚᱸ ᱦᱟᱭ ᱥᱠᱩᱞ ᱨᱮᱜᱮ ᱢᱮᱱᱟᱜᱼᱟ᱾ ᱱᱤᱛᱚᱜ ᱫᱷᱟᱹᱵᱤᱡ ᱦᱟᱭ ᱥᱠᱩᱞ ᱢᱟᱥᱴᱟᱨ ᱠᱚ ᱦᱤᱡᱩᱜ ᱜᱮᱭᱟ, ᱯᱟᱱᱛᱮ ᱠᱤᱱᱟ ᱠᱚ ᱡᱮ ᱥᱟᱨᱴᱤᱯᱷᱤᱠᱮᱴ ᱨᱮᱦᱚᱸ ᱤᱫᱤᱭ ᱛᱟᱯᱮ, ᱚᱞᱚᱜ ᱯᱮ, ᱪᱤᱠᱟᱹᱜ ᱯᱮ᱾ ᱟᱫᱚ ᱚᱱᱛᱮ ᱵᱟᱹᱞᱤᱧ ᱢᱚᱱᱮ ᱠᱟᱜᱼᱟ᱾ ᱱᱚᱣᱟ ᱡᱚᱠᱷᱚᱱ ᱯᱨᱚᱯᱷᱮᱥᱚᱱᱟᱞ ᱦᱩᱭᱱᱟ, ᱟᱫᱚ ᱚᱱᱛᱮ ᱟᱨ ᱡᱩᱫᱤ ᱱᱩᱠᱤᱱ ᱞᱤᱧ ᱥᱟᱨᱴᱤᱯᱷᱤᱠᱮᱴ ᱵᱮᱵᱚᱥᱛᱷᱟ ᱞᱤᱧ ᱠᱚᱨᱟᱣ ᱠᱮᱭᱟ, ᱟᱹᱜᱩ ᱦᱩᱭ ᱠᱚᱜᱼᱟ᱾ ᱟᱹᱞᱤᱧ ᱵᱤᱴᱮᱠ ᱠᱚᱨᱟᱣ ᱠᱟᱛᱮᱫ ᱱᱤᱛᱚᱜ ᱫᱷᱟᱹᱵᱤᱡ ᱢᱟᱱᱮ ᱩᱲᱤᱥᱥᱟ ᱥᱚᱨᱠᱟᱨ ᱱᱤᱛᱚᱜ ᱫᱷᱟᱹᱵᱤᱡ ᱢᱤᱫᱴᱟᱝ ᱚᱱᱠᱟ ᱡᱚᱵ ᱟᱹᱣᱨᱤ ᱞᱤᱧ ᱧᱟᱢᱟ, ᱢᱟᱱᱮ ᱯᱳᱥᱴ ᱚᱰᱚᱠᱚᱜ ᱠᱟᱱᱟ, ᱵᱟᱨᱭᱟ ᱦᱚᱲ ᱠᱚ ᱯᱟᱥ ᱟᱣᱩᱴᱚᱜ ᱠᱟᱱᱟ ᱜᱨᱟᱡᱩᱭᱮᱥᱚᱱ ᱱᱮ ᱰᱷᱮᱨ ᱠᱟᱛᱮᱫ, ᱢᱤᱫᱴᱟᱝ ᱡᱚᱵ ᱵᱟᱝ, ᱵᱷᱮᱠᱮᱱᱥᱤ ᱵᱟᱝ ᱠᱨᱤᱭᱮᱴᱚᱜ ᱠᱟᱱᱟ᱾ ᱟᱹᱞᱤᱧ ᱵᱤᱴᱮᱠ ᱠᱚᱨᱟᱣ ᱠᱟᱛᱮᱫ ᱱᱚᱝᱠᱟ ᱦᱮᱱᱟᱜ ᱞᱤᱧᱟ, ᱟᱨ ᱱᱩᱠᱤᱱ ᱢᱟ ᱤᱱᱟᱹᱜ ᱞᱟᱛᱟᱨ ᱵᱟᱞᱟ ᱠᱟᱱᱟ ᱠᱤᱱ, ᱟᱫᱚ ᱱᱩᱠᱤᱱ ᱪᱮᱫ ᱥᱟᱨᱴᱤᱯᱷᱤᱠᱮᱴ ᱟᱹᱜᱩ ᱠᱟᱛᱮᱫ ᱪᱮᱫ ᱠᱤᱱ ᱪᱤᱠᱟᱹᱭᱟ? ᱚᱱᱟ ᱠᱷᱟᱹᱛᱤᱨ ᱥᱟᱨᱴᱤᱯᱷᱤᱠᱮᱴ ᱪᱟᱞᱟᱣ 200 ᱴᱟᱠᱟ ᱮᱢ ᱦᱚᱸ ᱵᱟᱹᱞᱤᱧ ᱥᱮᱱᱚᱜᱼᱟ, ᱥᱟᱨᱴᱤᱯᱷᱤᱠᱮᱴ ᱦᱚᱸ ᱵᱟᱹᱞᱤᱧ ᱟᱹᱜᱩᱭᱟ᱾ ᱚᱱᱟ ᱦᱩᱭᱩᱜ ᱠᱟᱱᱟ ᱠᱟᱛᱷᱟ᱾ ᱟᱪᱪᱷᱟ, ᱟᱫᱷᱟᱨ ᱠᱟᱨᱰ, ᱱᱩᱠᱤᱱᱟᱜ ᱟᱫᱷᱟᱨ ᱠᱟᱨᱰ ᱨᱮ ᱮᱡᱽ ᱦᱩᱭᱩᱜ ᱠᱟᱱᱟ ᱱᱤᱛᱚᱜ ᱫᱚ 2001 ᱢᱚᱥᱤᱦᱟ ᱨᱮ ᱱᱩᱠᱤᱱᱟᱜ ᱡᱟᱱᱟᱢ ᱢᱟᱦᱟ᱾ ᱟᱫᱷᱟᱨ ᱠᱟᱨᱰ ᱨᱮ ᱱᱩᱠᱤᱱᱟᱜ ᱮᱡᱽ, ᱟᱫᱷᱟᱨ ᱠᱟᱨᱰ ᱮᱡᱽ ᱛᱮᱜᱮ ᱟᱹᱞᱤᱧᱟᱜ ᱱᱚᱰᱮ ᱮᱰᱨᱮᱥ ᱞᱤᱧ ᱯᱚᱠᱟᱣ ᱟᱠᱟᱫ ᱛᱟᱹᱠᱤᱱᱟ᱾ ᱟᱹᱞᱤᱧ ᱡᱟᱦᱟᱸ ᱦᱟᱸᱜ ᱨᱟᱱᱚ ᱥᱚᱨᱮᱱ ᱠᱟᱱᱟ ᱠᱤᱱ, ᱱᱩᱠᱤᱱ ᱫᱚ ᱨᱟᱱᱚ ᱢᱩᱨᱢᱩ ᱠᱟᱱᱟ ᱠᱤᱱ, ᱮᱠᱪᱩᱭᱮᱞᱤ ᱨᱟᱱᱚ ᱢᱩᱨᱢᱩ᱾ ᱟᱫᱚ ᱡᱮᱦᱮᱛᱩ ᱱᱚᱰᱮ ᱠᱤᱱ ᱡᱟᱶᱟᱭᱮᱱᱟ, ᱚᱱᱟ ᱠᱷᱟᱹᱛᱤᱨ ᱢᱩᱨᱢᱩ ᱠᱷᱚᱱ ᱠᱤᱱ ᱥᱚᱨᱮᱱ ᱟᱠᱟᱱᱟ, ᱨᱟᱱᱚ ᱥᱚᱨᱮᱱ ᱟᱠᱟᱱᱟ ᱠᱤᱱ᱾ ᱮᱡᱽ ᱫᱚ 2001 ᱨᱮ, ᱛᱚ 1 ᱠᱷᱚᱡ ᱡᱩᱫᱤ ᱵᱚᱱ ᱦᱤᱥᱟᱹᱵᱟ, 22 ᱥᱟᱞ ᱠᱤᱱ ᱦᱩᱭᱩᱜ ᱠᱟᱱᱟ᱾ ᱟᱪᱪᱷᱟ, ᱱᱚᱣᱟ ᱫᱚ ᱟᱫᱷᱟᱨ ᱠᱟᱨᱰ᱾ ᱱᱩᱠᱤᱱ ᱦᱚᱸ ᱡᱚᱠᱷᱚᱱ ᱟᱭᱳ ᱛᱟᱹᱠᱤᱱ ᱠᱤᱱ ᱠᱩᱞᱤᱭᱮᱫ ᱠᱤᱱᱟ, ᱟᱹᱠᱤᱱ ᱨᱮᱱ ᱟᱭᱳ, ᱩᱱᱠᱤᱱ ᱦᱚᱸ ᱚᱱᱟ ᱜᱷᱮᱸᱴ ᱵᱚᱸᱜᱟ ᱠᱟᱛᱷᱟ ᱜᱮᱠᱤᱱ ᱞᱟᱹᱭᱮᱜᱼᱟ᱾ ᱜᱷᱮᱸᱴ ᱵᱚᱸᱜᱟ, ᱥᱚᱦᱨᱟᱭ ᱵᱚᱸᱜᱟ, ᱯᱷᱟᱹᱜᱩᱱ ᱢᱩᱞᱩᱜ, ᱱᱚᱜᱼᱚᱭ ᱱᱚᱝᱠᱟ ᱵᱟᱹᱭᱥᱟᱹᱠᱷ ᱠᱩᱱᱟᱹᱢᱤ ᱡᱚᱠᱷᱟ, ᱱᱚᱝᱠᱟᱱ ᱚᱠᱛᱚ ᱟᱢ ᱫᱚ ᱰᱟᱠ ᱨᱮᱢ ᱡᱟᱱᱟᱢ ᱞᱮᱱᱟ᱾ ᱢᱟᱱᱮ ᱱᱚᱜᱼᱚᱭ ᱱᱚᱝᱠᱟ ᱠᱟᱛᱷᱟ᱾ ᱛᱚ ᱨᱤᱭᱮᱞᱤᱴᱤ ᱵᱟᱝ ᱵᱟᱲᱟᱭᱚᱜ ᱠᱟᱱᱟ, ᱨᱤᱭᱮᱞ ᱮᱡᱽ ᱚᱠᱟ ᱠᱟᱱᱟ᱾ ᱜᱚᱴᱟ ᱵᱷᱟᱴᱟ ᱨᱮ ᱟᱥᱮᱱ ᱟᱥᱮᱱ ᱟᱪᱪᱷᱟ, ᱜᱚᱴᱟ ᱵᱷᱟᱴᱟ ᱟᱥᱮᱱ ᱟᱥᱮᱱ ᱛᱮ ᱥᱠᱩᱞ ᱨᱮᱠᱚ, ᱱᱩᱠᱤᱱ ᱥᱟᱞᱟᱜ ᱡᱟᱦᱟᱸᱭ ᱠᱚ ᱚᱞᱚᱜ ᱛᱟᱦᱮᱸᱜᱼᱟ, ᱱᱤᱭᱟᱹ ᱫᱷᱟᱣ ᱡᱩᱫᱤ ᱱᱩᱠᱤᱱ ᱥᱟᱞᱟᱜ ᱚᱠᱚᱭ ᱯᱚᱧᱪᱚᱢ ᱨᱮᱠᱚ ᱚᱞᱚᱜ ᱠᱟᱱᱟ, ᱟᱨ 2 ᱥᱮᱨᱢᱟ ᱨᱮ ᱱᱩᱠᱤᱱ ᱫᱚ ᱯᱚᱧᱪᱚᱢ ᱨᱮᱜᱮ ᱠᱤᱱ ᱛᱟᱦᱮᱱᱟ, ᱩᱱᱠᱩ ᱫᱚ ᱥᱚᱯᱛᱚᱢ ᱠᱚ ᱥᱮᱴᱮᱨᱚᱜ ᱠᱟᱱᱟ᱾ ᱫᱚᱨᱠᱟᱨ ᱯᱟᱲᱟᱜ ᱠᱟᱱᱟ ᱱᱩᱠᱤᱱ ᱫᱚ ᱯᱷᱤᱯᱛᱷ ᱠᱞᱟᱥ ᱠᱷᱚᱡ ᱟᱨᱦᱚᱸ, ᱢᱟᱱᱮ 3 ᱠᱞᱟᱥ ᱥᱮᱱ ᱠᱤᱱ ᱪᱟᱞᱟᱜ ᱠᱟᱱᱟ, ᱞᱟᱛᱟᱨ ᱥᱮᱱ, ᱠᱤᱱᱛᱩ ᱟᱡ ᱨᱮᱱ ᱠᱞᱟᱥᱢᱮᱴ ᱫᱚ ᱦᱟᱱᱛᱮ 8 ᱠᱞᱟᱥ ᱥᱮᱱ ᱠᱚ ᱪᱟᱞᱟᱜ ᱠᱟᱱᱟ᱾ ᱠᱟᱨᱚᱱ ᱫᱚ ᱦᱩᱭᱩᱜ ᱠᱟᱱᱟ, ᱱᱩᱠᱤᱱ ᱛᱮᱦᱮᱧ ᱵᱷᱟᱴᱟ ᱨᱮ, ᱱᱚᱣᱟ ᱵᱷᱟᱴᱟ ᱨᱮ ᱟᱭᱳ ᱵᱟᱵᱟ ᱠᱤᱱ ᱠᱟᱹᱢᱤᱭᱮᱫᱼᱟ, ᱱᱚᱣᱟ ᱥᱩᱨ ᱨᱮ ᱡᱟᱦᱟᱸ ᱨᱮᱜᱮ ᱠᱚ ᱮᱰᱢᱤᱥᱚᱱ ᱠᱮᱫ ᱵᱤᱱᱟ᱾ ᱟᱪᱪᱷᱟ, ᱫᱤᱛᱤᱭᱚ, ᱛᱨᱩᱛᱤᱭᱚ ᱦᱩᱭᱱᱟ, ᱛᱷᱟᱨᱰ ᱠᱞᱟᱥ᱾ ᱱᱚᱸᱰᱮ ᱠᱷᱚᱡ ᱡᱮ ᱮᱴᱟᱜ ᱵᱷᱟᱴᱟ ᱠᱚ ᱩᱪᱟᱹᱲᱚᱜ ᱠᱟᱱᱟ, ᱚᱸᱰᱮ ᱟᱨ ᱱᱚᱸᱰᱮᱱᱟᱜ ᱥᱟᱨᱴᱤᱯᱷᱤᱠᱮᱴ ᱫᱚ ᱦᱟᱸᱜ ᱵᱟᱵᱚᱱ ᱤᱫᱤᱭᱮᱫᱼᱟ, ᱚᱸᱰᱮ ᱰᱟᱭᱨᱮᱠᱴ ᱵᱚᱱ ᱮᱰᱢᱤᱥᱚᱱᱮᱫ ᱠᱤᱱᱟ᱾ ᱛᱟᱨ ᱢᱟᱱᱮ ᱫᱩᱥᱨᱟᱹ ᱟᱨᱦᱚᱸ ᱯᱷᱟᱥᱴ ᱠᱷᱚᱡ ᱵᱚᱱ ᱮᱰᱢᱤᱥᱚᱱ ᱠᱤᱱᱟ, ᱢᱟᱱᱮ 3 ᱥᱮᱨᱢᱟ ᱢᱟᱭᱱᱟᱥ ᱮᱱᱟ᱾ ᱟᱪᱪᱷᱟ, ᱚᱸᱰᱮ ᱵᱷᱟᱴᱟ ᱨᱮ ᱛᱤᱱᱟᱹᱜ ᱫᱤᱱ ᱠᱟᱹᱢᱤ ᱦᱩᱭᱱᱟ? ᱟᱨ ᱢᱤᱫᱴᱟᱝ ᱵᱷᱟᱴᱟ ᱨᱮ ᱡᱚᱠᱷᱚᱱ ᱵᱚᱱ ᱥᱮᱱᱚᱜ ᱠᱟᱱᱟ, ᱚᱸᱰᱮ ᱟᱨᱦᱚᱸ ᱯᱨᱚᱛᱷᱚᱢ ᱠᱷᱚᱡ ᱵᱚᱱ ᱮᱰᱢᱤᱥᱚᱱᱮᱫ ᱠᱤᱱᱟ᱾ ᱟᱪᱪᱷᱟ, ᱟᱨᱦᱚᱸ 2 ᱥᱮᱨᱢᱟ ᱢᱟᱭᱱᱟᱥ ᱮᱱᱟ᱾ ᱟᱠᱚᱨᱮᱱ ᱯᱩᱭᱞᱩ ᱠᱞᱟᱥᱢᱮᱴ ᱫᱚ ᱩᱱᱠᱩ ᱫᱚ 10 ᱠᱚ ᱥᱮᱴᱮᱨ ᱠᱮᱜᱼᱟ, ᱱᱩᱠᱤᱱ ᱫᱚ ᱢᱟᱱᱮ 6 ᱠᱚ ᱥᱮᱫ ᱨᱮᱜᱮ ᱠᱤᱱ ᱛᱟᱦᱮᱸ ᱫᱚᱦᱚ ᱟᱠᱟᱱᱟ᱾ ᱱᱚᱜᱼᱚ ᱱᱚᱝᱠᱟ᱾ ᱟᱫᱚ ᱱᱩᱠᱤᱱ ᱡᱚᱠᱷᱚᱱ 10 ᱵᱟᱲᱟ ᱛᱮᱫᱚ ᱩᱱᱠᱩ ᱫᱚ ᱠᱚᱞᱮᱡᱽ ᱠᱚ ᱥᱮᱴᱮᱨ ᱠᱮᱜᱼᱟ᱾ ᱛᱚ ᱚᱱᱮ ᱚᱱᱠᱟ ᱱᱩᱠᱤᱱᱟᱜ ᱨᱤᱭᱮᱞᱤᱴᱤ ᱮᱡᱽ ᱦᱚᱸ ᱱᱤᱛ ᱫᱷᱟᱹᱵᱤᱡ ᱯᱟᱱᱛᱮ ᱛᱮ ᱵᱟᱹᱞᱤᱧ ᱧᱟᱢ ᱞᱮᱜᱼᱟ᱾ ᱚᱱᱟ ᱵᱟᱠᱷᱨᱟ ᱱᱩᱠᱤᱱ ᱦᱚᱸ ᱟᱠᱚ ᱯᱨᱟᱭᱢᱟᱨᱤ ᱴᱤᱪᱟᱨ ᱴᱷᱮᱱ ᱪᱟᱞᱟᱣ ᱦᱩᱭ ᱞᱮᱱᱟ, ᱩᱱᱠᱤᱱᱟᱜ ᱨᱮᱡᱤᱥᱴᱟᱨ ᱵᱟᱹᱱᱩᱜ ᱠᱟᱜᱼᱟ᱾ ᱟᱪᱪᱷᱟ, ᱚᱝᱜᱚᱱᱵᱟᱲᱤ ᱦᱚᱸ ᱠᱚᱱᱴᱟᱠᱴ ᱦᱩᱭ ᱞᱮᱱᱟ, ᱩᱱᱠᱤᱱ ᱦᱚᱸ ᱨᱮᱡᱤᱥᱴᱟᱨ ᱵᱟᱹᱱᱩᱜ ᱛᱟᱹᱠᱤᱱᱟ᱾ ᱞᱟᱥᱴ ᱨᱮ ᱪᱮᱫ ᱞᱤᱧ ᱪᱤᱠᱟᱹᱭᱟ? ᱚᱱᱮ ᱟᱫᱷᱟᱨ ᱠᱟᱨᱰ ᱨᱮ ᱡᱟᱦᱟᱸ ᱟᱫᱷᱟᱨ ᱠᱟᱨᱰ ᱫᱚ ᱛᱟᱦᱮᱸ ᱠᱟᱱᱟ ᱱᱩᱠᱤᱱᱟᱜ ᱯᱩᱨᱟᱹ ᱜᱤᱫᱽᱨᱟᱹ ᱡᱚᱠᱷᱟ ᱜᱮ ᱟᱫᱷᱟᱨ ᱠᱟᱨᱰ, ᱵᱮᱠᱮᱞ ᱵᱮᱠᱮᱞ ᱡᱚᱠᱷᱟ ᱚᱱᱟ ᱧᱮᱞᱚᱜ ᱠᱟᱱᱟ, ᱚᱱᱟ ᱟᱫᱷᱟᱨ ᱠᱟᱨᱰ ᱟᱹᱞᱤᱧ ᱴᱷᱮᱱ ᱢᱮᱱᱟᱜ ᱠᱟᱜᱼᱟ, ᱚᱱᱟ ᱜᱮᱞᱤᱧ ᱠᱚᱨᱮᱠᱥᱚᱱ ᱦᱚᱪᱚ ᱠᱮᱜᱼᱟ᱾ ᱟᱫᱚ ᱚᱱᱠᱟᱛᱮ ᱡᱟᱦᱳᱠ 2001 ᱱᱩᱠᱤᱱᱟᱜ ᱰᱮᱴ ᱦᱮᱱᱟᱜᱼᱟ, 10/9/2001, ᱢᱟᱱᱮ ᱥᱮᱯᱴᱮᱢᱵᱚᱨ ᱢᱟᱥᱚ 10 ᱛᱟᱹᱨᱤᱠᱷ 2001 ᱥᱟᱞ ᱱᱩᱠᱤᱱᱟᱜ ᱰᱮᱴ ᱚᱯᱷ ᱵᱟᱨᱛᱷ ᱱᱤᱛᱚᱜ ᱢᱮᱱᱟᱜᱼᱟ᱾ ᱟᱨ ᱨᱤᱭᱮᱞᱤᱴᱤ ᱮᱡᱽ ᱫᱚ ᱱᱩᱠᱤᱱᱟᱜ ᱱᱤᱛ ᱫᱷᱟᱹᱵᱤᱡ ᱵᱟᱹᱞᱤᱧ ᱧᱟᱢᱟ᱾ ᱟᱪᱪᱷᱟ, ᱱᱚᱜᱼᱚᱭ ᱱᱚᱝᱠᱟ ᱵᱟᱲᱟᱭ ᱠᱮᱫ ᱛᱟᱵᱚᱱᱟ ᱯᱮ ᱱᱩᱠᱤᱱᱟᱜ ᱮᱡᱽ ᱛᱤᱱᱟᱹᱜ, ᱟᱹᱞᱤᱧᱟᱜ ᱮᱡᱽ ᱞᱤᱧ ᱞᱟᱹᱭ ᱥᱚᱫᱚᱨ ᱠᱮᱜᱼᱟ᱾ ᱟᱫᱚ ᱱᱤᱛᱚᱜ ᱫᱚ ᱱᱚᱜᱼᱚᱭ ᱱᱚᱣᱟ ᱠᱟᱛᱷᱟ ᱜᱮ ᱠᱚᱢᱯᱞᱤᱴ ᱮᱱᱟ ᱠᱟᱛᱷᱟ ᱢᱟ᱾ ᱟᱨ ᱟᱵᱚ ᱥᱟᱱᱛᱟᱲᱟᱜ ᱢᱟ ᱱᱚᱜᱼᱚᱭ ᱱᱚᱝᱠᱟ, ᱢᱮᱱᱠᱷᱟᱱ ᱵᱤᱴᱤᱭᱟᱜ ᱫᱚ ᱱᱤᱛᱚᱜ ᱫᱚ ᱪᱮᱫ ᱦᱚᱸ ᱵᱷᱩᱞ ᱵᱟᱭ ᱦᱩᱭᱩᱜᱼᱟ᱾ ᱵᱤᱴᱤᱭᱟᱜ ᱫᱚ ᱪᱮᱫ ᱦᱚᱸ ᱵᱷᱩᱞ, ᱡᱚᱛᱚᱱᱟᱜ ᱩᱭᱦᱟᱹᱨ ᱢᱮᱱᱟᱜᱼᱟ, ᱚᱞ ᱫᱚᱦᱚ ᱠᱟᱜᱼᱟ ᱞᱤᱧ ᱡᱚᱛᱚᱱᱟᱜ᱾ ᱚᱞ ᱫᱚᱦᱚ ᱵᱟᱝ ᱟᱫᱚᱜ ᱨᱮᱦᱚᱸ ᱩᱭᱦᱟᱹᱨ ᱢᱮᱱᱟᱜᱼᱟ᱾ ᱱᱚᱣᱟ ᱠᱟᱱᱟ ᱠᱚᱢᱵᱤᱱᱮᱥᱚᱱ ᱵᱤᱴᱤ ᱟᱨ ᱟᱹᱞᱤᱧᱤᱡ ᱡᱟᱱᱟᱢ ᱵᱟᱵᱟ ᱵᱷᱤᱛᱤᱨ ᱨᱮ᱾ ᱡᱟᱱᱟᱢ ᱵᱟᱵᱟ ᱡᱟᱦᱟᱸ ᱛᱤᱥ ᱡᱟᱦᱟᱸ ᱰᱮᱴ ᱨᱮᱠᱤᱱ ᱜᱚᱡ ᱟᱠᱟᱱᱟ, ᱵᱤᱴᱤ ᱚᱱᱟ ᱰᱮᱴ ᱨᱮ ᱡᱟᱱᱟᱢ ᱟᱠᱟᱱᱟᱭ᱾ ᱢᱮᱱᱫᱚ 2017 ᱥᱟᱞ ᱫᱚ ᱵᱷᱮᱜᱟᱨ ᱜᱮᱭᱟ, 2017 ᱥᱮᱯᱴᱮᱢᱵᱚᱨ 29 ᱛᱟᱹᱨᱤᱠᱷ ᱧᱤᱫᱟᱹ, 2017 ᱥᱮᱯᱴᱮᱢᱵᱚᱨ ᱢᱟᱥᱚ 29 ᱛᱟᱹᱨᱤᱠᱷ ᱧᱤᱫᱟᱹ ᱵᱟᱵᱟ ᱛᱤᱠᱤᱱ ᱠᱤᱱ ᱵᱚᱸᱜᱟ ᱛᱟᱞᱟ ᱟᱠᱟᱱᱟ᱾ 30 ᱛᱟᱹᱨᱤᱠᱷ ᱥᱮᱛᱟᱜ ᱫᱚ ᱵᱟᱹᱠᱤᱱ ᱧᱮᱞ ᱠᱟᱜᱼᱟ᱾ ᱟᱪᱪᱷᱟ, 2022 ᱥᱮᱯᱴᱮᱢᱵᱚᱨ 29 ᱛᱟᱹᱨᱤᱠᱷ ᱧᱤᱫᱟᱹ ᱵᱤᱴᱤ ᱡᱟᱱᱟᱢ ᱟᱠᱟᱱᱟᱭ, 30 ᱛᱟᱹᱨᱤᱠᱷ ᱥᱮᱛᱟᱜ ᱫᱚ ᱵᱤᱴᱤ ᱧᱮᱞ ᱠᱟᱜᱼᱟᱭ᱾ ᱠᱚᱢᱵᱤᱱᱮᱥᱚᱱ ᱫᱚ ᱱᱚᱜᱼᱚᱭ ᱱᱟ, ᱵᱤᱴᱤ ᱡᱟᱱᱟᱢ ᱟᱠᱟᱱᱟᱭ 2022 ᱥᱟᱞ 29 ᱛᱟᱹᱨᱤᱠᱷ ᱥᱮᱯᱴᱮᱢᱵᱚᱨ ᱢᱟᱥᱚ ᱧᱤᱫᱟᱹ, 30 ᱛᱟᱹᱨᱤᱠᱷ ᱥᱮᱛᱟᱜ ᱫᱚ ᱯᱩᱨᱟᱹᱭ ᱧᱮᱞ ᱠᱟᱜᱼᱟᱭ ᱵᱤᱴᱤ, ᱢᱮᱱᱠᱷᱟᱱ ᱵᱟᱵᱟ ᱫᱚ 30 ᱛᱟᱹᱨᱤᱠᱷ ᱥᱮᱛᱟᱜ ᱫᱚ ᱵᱟᱭ ᱧᱮᱞ ᱠᱟᱜᱼᱟᱭ, 29 ᱛᱟᱹᱨᱤᱠᱷ ᱦᱤᱞᱳᱜ ᱚᱱᱟ ᱧᱤᱫᱟᱹ ᱨᱮᱜᱮ ᱜᱚᱡ ᱟᱠᱟᱱᱟ, ᱥᱮᱯᱴᱮᱢᱵᱚᱨ 29 ᱛᱟᱹᱨᱤᱠᱷ 2017, ᱢᱟᱱᱮ 18, 19, 20, 21, 22, 5 ᱥᱮᱨᱢᱟ ᱚᱱᱛᱚᱨ ᱨᱮ ᱦᱟᱸᱜ ᱵᱤᱴᱤ ᱡᱟᱱᱟᱢ ᱟᱠᱟᱱᱟᱭ᱾ ᱚᱱᱟ ᱠᱷᱟᱹᱛᱤᱨ ᱚᱱᱟ ᱰᱮᱴ ᱫᱚ ᱛᱤᱥ ᱨᱮᱦᱚᱸ ᱵᱟᱹᱞᱤᱧ ᱦᱤᱲᱤᱧ ᱫᱟᱲᱮᱭᱟᱜᱼᱟ᱾ ᱛᱟᱨᱯᱚᱨᱮ ᱱᱮᱛᱟᱨ ᱢᱚᱰᱟᱨᱱ ᱡᱩᱜᱽ, ᱱᱤᱛ ᱫᱚ ᱟᱥᱟ ᱫᱤᱫᱤ ᱴᱷᱮᱡ ᱦᱚᱸ ᱚᱞ ᱢᱮᱱᱟᱜᱼᱟ, ᱚᱝᱜᱚᱱᱵᱟᱲᱤ ᱫᱤᱫᱤ ᱴᱷᱮᱡ ᱦᱚᱸ ᱚᱞ ᱢᱮᱱᱟᱜᱼᱟ, ᱟᱹᱞᱤᱧ ᱴᱷᱮᱡ ᱦᱚᱸ ᱚᱞ ᱢᱮᱱᱟᱜᱼᱟ, ᱩᱭᱦᱟᱹᱨ ᱨᱮ ᱱᱟᱰᱮ ᱥᱮᱵᱷ ᱦᱩᱭ ᱟᱠᱟᱱᱟ, ᱱᱚᱣᱟ ᱫᱚ ᱵᱟᱝ ᱦᱤᱲᱤᱧᱚᱜᱼᱟ᱾ ᱱᱚᱜᱼᱚ ᱱᱚᱝᱠᱟ ᱠᱟᱛᱷᱟ᱾ ᱟᱨ ᱥᱮᱫᱟᱭᱟᱜ ᱢᱟ ᱚᱱᱮ ᱚᱱᱠᱟ, ᱟᱨ ᱥᱮᱫᱟᱭᱟᱜ ᱡᱩᱫᱤ ᱚᱠᱚᱭ ᱠᱚᱣᱟᱜ ᱚᱱᱠᱟᱱᱟᱜ ᱟᱹᱞᱤᱧ ᱞᱮᱠᱟ ᱰᱮᱴ ᱚᱯᱷ ᱵᱟᱨᱛᱷ ᱢᱮᱱᱟᱜ ᱯᱮ ᱛᱟᱯᱮᱭᱟ, ᱟᱯᱮ ᱨᱮᱱ ᱫᱟᱫᱟ ᱠᱚᱫᱚ ᱟᱯᱮ ᱠᱷᱚᱡ ᱠᱚ ᱦᱩᱰᱤᱧᱟ ᱥᱠᱩᱞ ᱨᱮ, ᱟᱯᱮ ᱫᱚᱯᱮ ᱢᱟᱨᱟᱝ ᱜᱮᱭᱟ᱾ ᱟᱨ ᱵᱟᱝ ᱟᱯᱮ ᱫᱚ ᱯᱷᱟᱹᱜᱩᱱ ᱵᱚᱸᱜᱟ ᱨᱚᱦᱚᱭ ᱡᱚᱠᱷᱟᱜ ᱯᱮ ᱡᱟᱱᱟᱢ ᱟᱠᱟᱱᱟ, ᱠᱤ ᱡᱷᱮᱸᱴ ᱵᱚᱸᱜᱟ ᱥᱤᱛᱩᱝ ᱡᱚᱠᱷᱟᱜ ᱮ ᱡᱟᱱᱟᱢ ᱟᱠᱟᱱᱟᱭ, ᱚᱠᱚᱭ ᱵᱟᱹᱭᱥᱟᱹᱠᱷ ᱵᱚᱸᱜᱟ ᱦᱩᱲᱩ ᱤᱨᱚᱜ ᱚᱠᱛᱚ ᱠᱤ ᱪᱮᱫ ᱢᱤᱫᱴᱟᱝ ᱡᱟᱦᱟᱱᱟᱜ ᱦᱟᱺᱰᱤ ᱚᱠᱚᱭ ᱵᱚᱰᱚᱡᱮᱫ ᱛᱟᱦᱮᱸᱜ ᱟᱭ, ᱟᱢ ᱢᱟᱨᱟᱝᱵᱟ ᱤᱱᱟᱹ ᱚᱠᱛᱚ ᱨᱮ, ᱟᱢ ᱢᱟᱨᱟᱝ ᱟᱭᱳ ᱦᱟᱺᱰᱤ ᱵᱚᱰᱚᱡ ᱚᱠᱛᱚ ᱨᱮ ᱟᱢ ᱫᱚᱢ ᱡᱟᱱᱟᱢᱮᱱᱟ, ᱤᱧ ᱫᱚᱧ ᱵᱚᱸᱜᱟ ᱨᱟᱠᱟᱵ ᱥᱮᱱ ᱤᱧ ᱥᱟᱢᱟᱝ ᱞᱮᱜᱼᱟ ᱩᱱ ᱡᱚᱠᱷᱟᱜ ᱫᱚ᱾ ᱤᱧ ᱢᱟ ᱤᱧ ᱵᱟᱵᱟᱭ ᱠᱩᱠᱢᱩ ᱠᱟᱱ ᱛᱟᱦᱮᱸ ᱦᱩᱲᱩ ᱦᱩᱲᱩ ᱟᱭᱳ ᱞᱟᱹᱭᱟ᱾ ᱢᱟᱱᱮ ᱚᱱᱮ ᱚᱱᱠᱟ ᱠᱟᱛᱷᱟ᱾ ᱮᱠᱞᱟ ᱨᱮ ᱚᱲᱟᱜ ᱨᱮᱢ ᱡᱟᱱᱟᱢ ᱟᱠᱟᱱᱟ, ᱚᱱᱮ ᱚᱱᱠᱟ ᱠᱚ ᱞᱟᱹᱭᱟ, ᱚᱱᱟ ᱨᱮᱱᱟᱜ ᱨᱤᱭᱮᱞᱤᱴᱤ ᱪᱮᱫ ᱦᱚᱸ ᱵᱟᱝ ᱛᱟᱦᱮᱱᱟ᱾ ᱩᱱ ᱡᱚᱠᱷᱟᱜ ᱢᱟ ᱟᱵᱚ ᱮᱡᱩᱠᱮᱴᱮᱰ ᱵᱟᱠᱚ ᱛᱟᱦᱮᱸ ᱠᱟᱱᱟ ᱥᱮ᱾ ᱢᱟᱱᱮ ᱟᱹᱞᱤᱧ ᱨᱮᱱ ᱟᱭᱳ ᱵᱟᱵᱟ ᱦᱚᱸ ᱡᱩᱫᱤ ᱱᱟᱥᱮᱱᱟᱜ ᱡᱩᱫᱤ ᱫᱚᱥᱠᱚᱛ ᱦᱚᱸᱠᱤᱱ ᱴᱷᱤᱠᱟᱹ ᱠᱮᱭᱟ, ᱱᱚᱣᱟ ᱫᱚ ᱱᱚᱣᱟ ᱚᱠᱠᱷᱚᱨ, ᱛᱚᱵᱮ ᱯᱚᱞᱮ ᱫᱚ ᱯᱟᱞᱮ ᱠᱤᱱ ᱩᱭᱦᱟᱹᱨ ᱫᱟᱲᱮᱭᱟᱜ ᱠᱮᱭᱟ᱾ ᱟᱹᱞᱤᱧ ᱨᱮᱱ ᱵᱟᱵᱟ ᱦᱚᱸ ᱱᱚᱜᱼᱚᱭ ᱮᱸᱜᱟ ᱠᱟᱹᱴᱩᱵ ᱵᱟᱞᱟ, ᱟᱭᱳ ᱦᱚᱸ ᱮᱸᱜᱟ ᱠᱟᱹᱴᱩᱵ ᱵᱟᱞᱟ, ᱢᱟᱱᱮ ᱪᱮᱫ ᱠᱚ ᱞᱟᱹᱭᱟ, ᱟᱱᱮᱰᱩᱠᱮᱴᱮᱰ ᱯᱷᱮᱢᱮᱞᱤ ᱠᱟᱱᱟᱞᱮ ᱟᱞᱮ ᱫᱚ᱾ ᱢᱟᱱᱮ ᱤᱧ ᱵᱟᱵᱟ, ᱤᱧ ᱟᱭᱳ ᱟᱨ ᱤᱧ ᱜᱚᱲᱚᱢ ᱦᱟᱲᱟᱢ ᱛᱟᱠᱚ ᱫᱚ ᱡᱷᱚᱛᱚ ᱢᱟᱱᱮ ᱮᱸᱜᱟ ᱠᱟᱹᱴᱩᱵ ᱵᱟᱞᱟ, ᱢᱟᱱᱮ ᱚᱝᱜᱩᱴᱷᱟ ᱪᱷᱟᱯ ᱡᱟᱦᱟᱸ ᱠᱚ ᱞᱟᱹᱭᱟ, ᱚᱞ ᱯᱟᱲᱦᱟᱣ ᱵᱟᱠᱚ ᱵᱟᱲᱟᱭᱟ᱾ ᱦᱳᱭ᱾ ᱟᱫᱚ ᱡᱟᱦᱳᱠ, ᱩᱱᱠᱤᱱ ᱟᱝᱜᱩᱴᱷᱟ ᱪᱷᱟᱯ ᱠᱟᱛᱮᱫ ᱨᱮᱦᱚᱸ ᱤᱧ ᱫᱟᱫᱟ ᱛᱟᱠᱚ ᱟᱞᱮ ᱫᱚ ᱦᱟᱸᱜ ᱡᱷᱚᱛᱚ ᱜᱮ ᱥᱤᱜᱽᱱᱮᱪᱟᱨ ᱫᱚᱞᱮ ᱵᱟᱲᱟᱭᱟ᱾ ᱢᱟᱨᱟᱝᱤᱡ ᱛᱟᱞᱮ ᱦᱚᱸᱭ ᱵᱟᱲᱟᱭᱟ ᱥᱤᱜᱽᱱᱮᱪᱟᱨ, ᱡᱮᱦᱳᱠ ᱡᱟᱹᱥᱛᱤ ᱵᱟᱭ ᱚᱞ ᱯᱟᱲᱦᱟᱣᱟ, ᱟᱨ ᱵᱟᱫ ᱵᱟᱹᱠᱤ ᱫᱚᱞᱮ ᱚᱞ ᱯᱟᱲᱦᱟᱣ ᱟᱠᱟᱱᱟ ᱠᱚᱢ ᱵᱮᱥᱤ᱾ ᱟᱹᱞᱤᱧ ᱫᱚ ᱦᱟᱸᱜ ᱟᱞᱮ ᱯᱷᱮᱢᱮᱞᱤ ᱵᱷᱤᱛᱤᱨ ᱠᱷᱚᱡ ᱫᱚ ᱵᱟᱹᱲᱛᱤ ᱧᱚᱜ ᱞᱤᱧ ᱚᱞ ᱯᱟᱲᱦᱟᱣ, ᱠᱷᱟᱹᱞᱤ ᱯᱷᱮᱢᱮᱞᱤ ᱫᱚ ᱵᱟᱝᱟ, ᱟᱞᱮ ᱵᱚᱝᱥᱚ ᱵᱷᱤᱛᱤᱨ ᱠᱷᱚᱡ ᱟᱹᱞᱤᱧ ᱫᱚᱞᱮ ᱵᱟᱹᱲᱛᱤ ᱜᱮᱞᱤᱧ ᱚᱞ ᱯᱟᱲᱦᱟᱣ ᱟᱠᱟᱱᱟ᱾ ᱦᱳᱭ, ᱤᱱᱟᱹᱜ ᱫᱷᱟᱹᱵᱤᱡ ᱫᱚ ᱦᱟᱸᱜ ᱟᱞᱮ ᱫᱚ ᱦᱟᱸᱜ ᱟᱹᱣᱨᱤ ᱠᱚ ᱥᱮᱴᱮᱨ ᱛᱟᱞᱮᱭᱟ᱾ ᱛᱤᱱᱟᱹᱜ ᱞᱤᱧ ᱯᱟᱲᱦᱟᱣ ᱟᱠᱟᱱᱟ, ᱚᱱᱟ ᱵᱟᱠᱷᱨᱟ ᱟᱹᱞᱤᱧ ᱟᱹᱰᱤᱜᱟᱱ ᱜᱚᱨᱵᱚ ᱦᱚᱸᱞᱤᱧ ᱵᱩᱡᱷᱟᱹᱣᱟ᱾ ᱡᱟᱦᱳᱠ, ᱱᱤᱱᱟᱹᱜ ᱫᱷᱟᱹᱵᱤᱡ ᱞᱤᱧ ᱥᱮᱴᱮᱨ ᱟᱠᱟᱱᱟ, ᱚᱱᱟᱜᱮ ᱟᱹᱰᱤ ᱢᱟᱨᱟᱝ ᱠᱟᱛᱷᱟ᱾ ᱟᱨ ᱤᱧ ᱵᱟᱵᱟ ᱫᱚ ᱥᱚᱥᱴᱚ ᱥᱚᱯᱛᱚᱢ ᱫᱷᱟᱹᱵᱤᱡ ᱚᱞ ᱞᱮᱱ ᱛᱟᱦᱮᱸᱫ, ᱚᱱᱟ ᱞᱟᱹᱭ ᱱᱩᱠᱤᱱ ᱟᱡ ᱵᱟᱵᱟ ᱫᱚ ᱩᱱᱤ ᱥᱤᱜᱽᱱᱮᱪᱟᱨᱮ ᱵᱟᱰᱟᱭ ᱥᱤᱜᱽᱱᱮᱪᱟᱨᱮ ᱵᱟᱰᱟᱭ ᱛᱟᱦᱮᱸᱫᱼᱟ, ᱥᱚᱥᱴᱚ ᱥᱚᱯᱛᱚᱢ᱾ ᱟᱭᱳ ᱫᱚ ᱢᱩ ᱨᱮ ᱵᱟᱭ ᱵᱟᱰᱟᱭ ᱛᱟᱦᱮᱸᱫ, ᱪᱮᱫ ᱠᱤᱱᱛᱩ ᱵᱟᱵᱟ ᱟᱹᱜᱩ ᱠᱟᱛᱮ ᱪᱮᱫ ᱠᱟᱣᱫᱮᱭᱟ᱾ ᱪᱮᱫ ᱠᱟᱣᱫᱮᱭᱟ, ᱡᱟᱦᱳᱠ᱾ ᱚᱱᱟᱛᱮ ᱱᱮᱛᱟᱨ ᱫᱷᱟᱹᱨᱤᱡ ᱦᱚᱸ ᱫᱚᱥᱠᱚᱛ ᱫᱟᱲᱮᱭᱟᱜ ᱠᱟᱱ ᱜᱮᱭᱟ᱾ ᱫᱚᱥᱠᱚᱛ ᱫᱟᱲᱮᱭᱟᱜ ᱜᱮᱭᱟ, ᱛᱚ ᱟᱹᱰᱤ ᱱᱟᱯᱟᱭ ᱠᱟᱛᱷᱟ᱾ ᱦᱳᱭ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱜᱼᱚ ᱱᱚᱣᱟ ᱩᱢᱮᱨ ᱠᱟᱛᱷᱟ ᱡᱟᱦᱟᱸ ᱰᱟᱣᱩᱴ ᱛᱟᱦᱮᱸ ᱠᱟᱱᱟ, ᱚᱱᱟ ᱞᱤᱧ ᱠᱞᱤᱭᱟᱨ ᱠᱮᱜᱼᱟ᱾ ᱟᱫᱚ ᱩᱢᱮᱨ ᱠᱟᱛᱷᱟ ᱛᱤᱥ ᱨᱮᱦᱚᱸ ᱟᱞᱚᱯᱮ ᱠᱚᱢᱮᱱᱴ ᱛᱟᱵᱚᱱᱟ, ᱟᱨ ᱞᱟᱹᱭ ᱦᱚᱸ ᱵᱟᱹᱞᱤᱧ ᱞᱟᱹᱭᱟ᱾ ᱴᱷᱤᱠ ᱜᱮᱭᱟ, ᱛᱚᱵᱮ ᱥᱟᱱᱟᱢ ᱠᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾